ᱠᱚᱞᱚᱥᱤ 2 ᱨᱮᱭᱟᱜ 6 ᱠᱟᱹᱞᱤ ᱠᱷᱚᱱ ᱵᱚᱱ ᱯᱟᱲᱦᱟᱣᱟ᱾ ᱟᱫᱚ ᱯᱟᱲᱦᱟᱣ ᱛᱟᱵᱚᱱ ᱯᱮ ᱚᱱᱛᱮ ᱠᱷᱚᱱ᱾ ᱟᱫᱚ ᱢᱟᱹᱥᱤ ᱡᱤᱥᱩ ᱫᱚ ᱯᱨᱚᱵᱷᱩ ᱢᱮᱱᱛᱮ ᱯᱮ ᱟᱛᱟᱝ ᱠᱮᱫᱮ ᱞᱮᱠᱟ, ᱟᱫᱚ ᱢᱟᱹᱥᱤ ᱡᱤᱥᱩ ᱫᱚ ᱯᱨᱚᱵᱷᱩ ᱢᱮᱱᱛᱮ ᱯᱮ ᱟᱛᱟᱝ ᱠᱮᱫᱮ ᱞᱮᱠᱟ, ᱩᱱᱤ ᱨᱮ ᱛᱟᱲᱟᱢ ᱯᱮ᱾ ᱩᱱᱤ ᱨᱮ ᱛᱟᱲᱟᱢ ᱯᱮ᱾ ᱩᱱᱤ ᱨᱮ ᱨᱮᱦᱮᱫ ᱟᱠᱟᱱ, ᱩᱱᱤ ᱨᱮ ᱨᱮᱦᱮᱫ ᱟᱠᱟᱱ, ᱟᱨ ᱵᱮᱱᱟᱣ ᱨᱟᱠᱟᱵ ᱟᱠᱟᱱ, ᱟᱨ ᱵᱮᱱᱟᱣ ᱨᱟᱠᱟᱵ ᱟᱠᱟᱱ, ᱟᱨ ᱵᱤᱥᱣᱟᱹᱥ ᱨᱮ ᱫᱤᱲᱦᱚ ᱟᱠᱟᱱ, ᱟᱨ ᱵᱤᱥᱣᱟᱹᱥ ᱨᱮ ᱫᱤᱲᱦᱚ ᱟᱠᱟᱱ, ᱟᱯᱮ ᱯᱮ ᱪᱮᱫ ᱚᱪᱚ ᱞᱮᱱ ᱞᱮᱠᱟ, ᱟᱯᱮ ᱯᱮ ᱪᱮᱫ ᱚᱪᱚ ᱞᱮᱱ ᱞᱮᱠᱟ, ᱜᱩᱱ ᱢᱟᱱᱟᱣ ᱡᱚᱦᱟᱨ ᱨᱮ, ᱜᱩᱱ ᱢᱟᱱᱟᱣ ᱡᱚᱦᱟᱨ ᱨᱮ ᱥᱟᱨᱮᱲ ᱟᱠᱟᱱ, ᱥᱟᱨᱮᱲᱚᱜ ᱠᱟᱱ ᱜᱮ᱾ ᱥᱟᱨᱮᱲᱚᱜ ᱠᱟᱱ ᱜᱮ᱾ ᱦᱟᱞᱮᱞᱩᱭᱟ, ᱦᱟᱞᱮᱞᱩᱭᱟ᱾ ᱪᱮᱫ ᱵᱚᱱ ᱯᱟᱲᱦᱟᱣ ᱠᱮᱫᱟ? ᱟᱫᱚ ᱢᱟᱹᱥᱤ ᱡᱤᱥᱩ ᱫᱚ ᱯᱨᱚᱵᱷᱩ ᱢᱮᱱᱛᱮ ᱯᱮ ᱟᱛᱟᱝ ᱠᱮᱫᱮ ᱞᱮᱠᱟ ᱩᱱᱤ ᱨᱮ ᱪᱤᱠᱟᱭ ᱯᱮ? ᱪᱤᱠᱟᱭ ᱯᱮ? ᱯᱨᱚᱵᱷᱩ ᱨᱮ ᱪᱤᱠᱟᱭ ᱯᱮ? ᱛᱟᱲᱟᱢ ᱯᱮ᱾ ᱦᱟᱞᱮᱞᱩᱭᱟ᱾ ᱟᱫᱚ ᱢᱟᱹᱥᱤ ᱡᱤᱥᱩ ᱫᱚ ᱯᱨᱚᱵᱷᱩ ᱢᱮᱱᱛᱮ ᱯᱮ ᱟᱛᱟᱝ ᱠᱮᱫᱮ ᱞᱮᱠᱟ ᱩᱱᱤ ᱨᱮ ᱪᱤᱠᱟᱭ ᱯᱮ? ᱛᱟᱲᱟᱢ ᱯᱮ᱾ ᱦᱟᱞᱮᱞᱩᱭᱟ, ᱦᱟᱞᱮᱞᱩᱭᱟ᱾ ᱪᱮᱫ ᱮ ᱢᱮᱱᱫᱟ? ᱛᱟᱲᱟᱢ᱾ ᱛᱚ ᱛᱟᱲᱟᱢ ᱨᱮᱭᱟᱜ ᱵᱚᱱ ᱠᱟᱛᱷᱟ ᱞᱮᱠᱷᱟᱱ, ᱟᱵᱚ ᱡᱟᱦᱟᱸ ᱥᱮᱫ ᱜᱮ ᱵᱮᱜᱚᱨ ᱛᱟᱲᱟᱢ ᱛᱮᱵᱚᱱ ᱪᱟᱞᱟᱜᱼᱟ? ᱟᱵᱚ ᱪᱤᱠᱟ ᱡᱟᱹᱨᱩᱲ ᱵᱚᱱᱟ? ᱛᱟᱲᱟᱢ ᱡᱟᱹᱨᱩᱲ ᱵᱚᱱᱟ᱾ ᱜᱤᱛᱤᱡ ᱠᱷᱚᱱᱮᱢ ᱵᱮᱨᱮᱫ ᱞᱮᱱᱠᱷᱟᱱ ᱪᱤᱠᱟ ᱞᱟᱜᱟᱣ ᱟᱢᱟ? ᱛᱟᱲᱟᱢ ᱞᱟᱜᱟᱣ ᱟᱢᱟ᱾ ᱡᱟᱦᱟᱸ ᱥᱮᱫ ᱮᱢ ᱪᱟᱞᱟᱜ ᱠᱷᱟᱱ ᱪᱤᱠᱟ ᱞᱟᱜᱟᱣ ᱟᱢᱟ? ᱛᱟᱲᱟᱢ ᱞᱟᱜᱟᱣ ᱟᱢᱟ᱾ ᱛᱤᱱ ᱫᱷᱟᱹᱨᱤᱡ ᱜᱟᱹᱰᱤ ᱨᱮ ᱟᱹᱣᱨᱤᱢ ᱪᱟᱞᱟᱜ ᱫᱷᱟᱹᱨᱤᱡ ᱛᱟᱲᱟᱢ ᱞᱟᱜᱟᱣ ᱟᱢᱟ, ᱟᱹᱣᱨᱤᱢ ᱫᱮᱡᱚᱜ ᱫᱷᱟᱹᱨᱤᱡ ᱮᱱᱛᱮ, ᱥᱮ ᱵᱟᱝ? ᱟᱨ ᱜᱟᱹᱰᱤ ᱨᱮᱢ ᱫᱮᱡ ᱞᱮᱱᱠᱷᱟᱱ ᱛᱟᱲᱟᱢ ᱫᱚ ᱵᱚᱱᱫᱚᱜᱼᱟ, ᱜᱟᱹᱰᱤ ᱛᱮᱢ ᱪᱟᱞᱟᱜᱼᱟ᱾ ᱦᱟᱞᱮᱞᱩᱭᱟ, ᱦᱟᱞᱮᱞᱩᱭᱟ᱾ ᱥᱳ ᱛᱟᱲᱟᱢ ᱮ ᱢᱮᱱᱮᱫ ᱠᱟᱱᱟ, ᱟᱫᱚ ᱯᱨᱚᱵᱷᱩ ᱢᱟᱹᱥᱤ ᱡᱤᱥᱩ ᱫᱚ ᱯᱨᱚᱵᱷᱩ ᱢᱮᱱᱛᱮ ᱯᱮ ᱟᱛᱟᱝ ᱠᱮᱫᱮ ᱞᱮᱠᱟ ᱩᱱᱤ ᱨᱮ ᱪᱤᱠᱟᱭ ᱯᱮ? ᱛᱟᱲᱟᱢ ᱯᱮ᱾ ᱥᱳ ᱫᱩᱞᱟᱹᱲᱤᱭᱟᱹ, ᱟᱵᱚ ᱫᱤᱱ ᱯᱨᱚᱛᱤ ᱫᱤᱱ ᱩᱱᱤ ᱯᱨᱚᱵᱷᱩᱣᱟᱜ ᱦᱚᱨ ᱨᱮ ᱟᱵᱚ ᱛᱟᱲᱟᱢ ᱨᱮ ᱢᱮᱱᱟᱜ ᱵᱚᱱᱟ᱾ ᱦᱟᱞᱮᱞᱩᱭᱟ, ᱦᱟᱞᱮᱞᱩᱭᱟ᱾ ᱟᱨ ᱫᱤᱱᱟᱹᱢ ᱦᱤᱞᱳᱜ ᱵᱚᱱ ᱛᱟᱲᱟᱢ ᱫᱟ, ᱫᱤᱱᱟᱹᱢ ᱦᱤᱞᱳᱜ ᱵᱚᱱ ᱯᱟᱸᱡᱟ ᱤᱫᱤ ᱠᱟᱱᱟ, ᱫᱤᱱᱟᱹᱢ ᱦᱤᱞᱳᱜ ᱩᱱᱤ ᱯᱤᱪᱷᱚᱱ ᱨᱮᱵᱚᱱ ᱛᱟᱲᱟᱢᱮᱫ ᱠᱟᱱᱟ᱾ ᱟᱨ ᱛᱟᱲᱟᱢ ᱛᱟᱲᱟᱢ ᱛᱮ ᱟᱫᱚᱢ ᱦᱚᱲ ᱫᱚᱵᱚᱱ ᱛᱟᱭᱱᱚᱢ ᱟᱠᱟᱱᱟ, ᱛᱟᱲᱟᱢ ᱛᱟᱲᱟᱢ ᱛᱮ ᱟᱫᱚᱢ ᱦᱚᱲ ᱫᱚ ᱛᱤᱱᱟᱹᱜ ᱡᱤᱞᱤᱧ ᱪᱚᱵᱚᱱ ᱪᱟᱞᱟᱣ ᱟᱠᱟᱱᱟ, ᱛᱟᱲᱟᱢ ᱛᱟᱲᱟᱢ ᱛᱮ ᱚᱠᱚᱭ ᱫᱚᱵᱚᱱ ᱛᱚᱦᱚᱫ ᱵᱷᱤᱸᱫᱟᱹᱲ ᱟᱠᱟᱱᱟ, ᱛᱟᱲᱟᱢ ᱛᱟᱲᱟᱢ ᱛᱮ ᱚᱠᱚᱭ ᱫᱚᱢ ᱞᱟᱸᱜᱟ ᱪᱟᱵᱟᱣ ᱟᱠᱟᱱᱟ᱾ ᱦᱟᱞᱮᱞᱩᱭᱟ᱾ ᱵᱩᱡᱷᱟᱹᱣᱮᱫ ᱠᱟᱱ ᱜᱮᱭᱟ ᱵᱚᱱ? ᱵᱩᱡᱷᱟᱹᱣ ᱜᱮ? ᱛᱟᱲᱟᱢ ᱛᱟᱲᱟᱢ ᱛᱮ ᱟᱵᱚ ᱟᱭᱢᱟ ᱦᱚᱲ ᱫᱚᱵᱚᱱ ᱪᱤᱠᱟᱣ ᱠᱟᱱᱟ? ᱞᱟᱸᱜᱟᱣ ᱠᱟᱱᱟ ᱵᱚᱱ᱾ ᱵᱟᱢ ᱪᱟᱞᱟᱣ ᱫᱟᱲᱮᱭᱟᱜ ᱠᱟᱱᱟ, ᱵᱟᱢ ᱛᱟᱲᱟᱢ ᱫᱟᱲᱮᱭᱟᱜ ᱠᱟᱱᱟ᱾ ᱢᱮᱱᱠᱷᱟᱱ ᱚᱸᱰᱮ ᱢᱮᱱᱫᱟ, ᱯᱨᱚᱵᱷᱩ ᱢᱟᱹᱥᱤ ᱡᱤᱥᱩ ᱫᱚ ᱯᱨᱚᱵᱷᱩ ᱢᱮᱱᱛᱮ ᱯᱮ ᱟᱛᱟᱝ ᱠᱮᱫᱮ ᱞᱮᱠᱟ ᱩᱱᱤ ᱨᱮ ᱪᱤᱠᱟᱭ ᱯᱮ? ᱥᱮ ᱮᱴᱟᱜ ᱦᱚᱲ ᱨᱮ ᱢᱮᱱᱫᱟ ᱛᱟᱲᱟᱢ? ᱱᱩᱭ ᱨᱮ ᱛᱟᱲᱟᱢ ᱯᱮ, ᱦᱟᱹᱱᱤ ᱨᱮ ᱛᱟᱲᱟᱢ ᱯᱮ, ᱚᱱᱠᱟᱭ ᱢᱮᱱᱫᱟ? ᱚᱠᱚᱭ ᱨᱮ? ᱯᱨᱚᱵᱷᱩ ᱨᱮ᱾ ᱦᱟᱞᱮᱞᱩᱭᱟ᱾ ᱢᱟᱹᱥᱤ ᱡᱤᱥᱩ ᱨᱮ ᱛᱟᱲᱟᱢ, ᱩᱱᱤ ᱨᱮ ᱛᱟᱲᱟᱢ, ᱩᱱᱤᱢ ᱟᱛᱟᱝ ᱠᱮᱫᱮ ᱞᱮᱠᱟ, ᱛᱤᱱ ᱦᱤᱞᱳᱜ ᱠᱷᱚᱱᱮᱢ ᱟᱛᱟᱝ ᱠᱮᱫᱮ, ᱩᱱᱤ ᱨᱮ ᱛᱟᱲᱟᱢ ᱨᱮ ᱟᱢ ᱫᱚ ᱢᱮᱱᱟᱢᱟ᱾ ᱦᱟᱞᱮᱞᱩᱭᱟ᱾ ᱟᱫᱚ ᱛᱟᱲᱟᱢ ᱛᱟᱲᱟᱢ ᱟᱵᱚ ᱡᱚᱛᱚ ᱦᱚᱲ ᱵᱚᱱ ᱛᱟᱲᱟᱢ ᱵᱟᱲᱟ ᱠᱟᱜ ᱜᱮᱭᱟ ᱟᱹᱰᱤ ᱟᱹᱰᱤ ᱫᱤᱱ᱾ ᱟᱞᱮᱨᱮᱱ ᱜᱚᱜᱚ ᱫᱚ ᱱᱮᱛᱟᱨ ᱦᱚᱸ ᱢᱮᱱᱟᱭᱟ, ᱩᱱᱤ ᱫᱚ ᱛᱟᱲᱟᱢ ᱵᱟᱞᱟ ᱠᱟᱱᱟᱭ᱾ ᱮᱭ ᱡᱤᱞᱤᱧ ᱡᱤᱞᱤᱧ ᱮ ᱪᱟᱞᱟᱜᱼᱟ ᱮᱱᱛᱮ, ᱦᱟᱱᱮ ᱵᱤᱨᱡᱟᱭ ᱦᱤᱡᱩᱜᱼᱟ, ᱦᱟᱱᱛᱮ ᱵᱟᱞᱟᱜᱟᱸᱣ, ᱟᱨ ᱦᱟᱱᱛᱮ ᱠᱟᱹᱥᱤᱢᱩᱨᱤ ᱛᱷᱚᱲᱟ ᱜᱟᱱ ᱜᱟᱹᱰᱤ ᱨᱮ ᱫᱮᱡᱚᱜᱼᱟ, ᱟᱨ ᱦᱟᱱᱛᱮ ᱛᱟᱲᱟᱢᱟ᱾ ᱛᱟᱲᱟᱢ, ᱛᱟᱦᱞᱮ ᱤᱱᱟᱹᱜ ᱠᱟᱡᱟᱠ ᱫᱚ ᱟᱞᱚᱢ ᱛᱟᱲᱟᱢᱟ ᱮᱱᱛᱮ᱾ ᱴᱷᱤᱠ ᱜᱮᱭᱟᱭ, ᱫᱟᱲᱮ ᱛᱷᱟᱠᱟ, ᱪᱮᱫ ᱦᱚᱸ ᱵᱟᱭ ᱧᱟᱢ ᱵᱟᱲᱟᱭᱟ᱾ ᱦᱟᱞᱮᱞᱩᱭᱟ, ᱦᱟᱞᱮᱞᱩᱭᱟ᱾ ᱦᱮᱸ, ᱪᱮᱫ ᱦᱚᱸ ᱵᱟᱝ ᱧᱟᱢᱮ᱾ ᱟᱫᱚ ᱚᱱᱮ ᱟᱢ ᱡᱟᱦᱟᱸᱭ ᱠᱚ ᱧᱟᱢ ᱠᱷᱟᱡ, ᱟᱯᱮ ᱫᱚᱯᱮ ᱞᱟᱸᱜᱟ ᱜᱮᱭᱟ᱾ ᱱᱮᱛᱟᱨ ᱠᱚᱫᱚ ᱠᱚ ᱪᱤᱠᱟ ᱜᱮᱭᱟ? ᱞᱟᱸᱜᱟ ᱜᱮᱭᱟ ᱠᱚ᱾ ᱱᱮᱛᱟᱨ ᱢᱟ ᱵᱟᱹᱦᱩ ᱠᱩᱲᱤ ᱢᱟ ᱟᱨᱦᱚᱸ ᱥᱮ ᱵᱟᱝ, ᱵᱟᱭ ᱛᱟᱲᱟᱢ ᱫᱟᱲᱮᱭᱟᱜᱼᱟ, ᱪᱮᱫ ᱵᱟᱭ ᱠᱷᱟᱴᱩ ᱫᱟᱲᱮᱭᱟᱜᱼᱟ᱾ ᱟᱨ ᱛᱮ ᱩᱱᱤ ᱫᱚᱭ ᱨᱚᱲᱮᱭᱟ, "ᱤᱧ ᱧᱮᱞᱮᱧ ᱢᱮ᱾" ᱩᱱᱤ ᱫᱚ ᱥᱮᱫᱟᱭᱟᱜ ᱜᱮ ᱛᱮ ᱫᱤᱥᱟᱹ ᱠᱟᱜᱼᱟ ᱥᱮ ᱵᱟᱝ? ᱦᱟᱞᱮᱞᱩᱭᱟ᱾ ᱥᱮᱫᱟᱭ ᱞᱮᱠᱟ ᱜᱮ ᱵᱚᱞᱮ ᱟᱡ ᱪᱮᱫ ᱞᱮᱠᱟᱭ ᱛᱟᱲᱟᱢ, ᱚᱱᱠᱟ ᱧᱤᱛ ᱮ ᱛᱟᱲᱟᱢᱮᱫ ᱠᱟᱱ, ᱚᱱᱠᱟ ᱜᱮ ᱧᱤᱛ ᱦᱚᱸ ᱪᱤᱠᱟ ᱦᱚᱪᱚᱭᱮᱭᱟᱭ? ᱛᱟᱲᱟᱢ ᱦᱚᱪᱚᱭᱮᱭᱟᱭ᱾ ᱦᱟᱞᱮᱞᱩᱭᱟ, ᱦᱟᱞᱮᱞᱩᱭᱟ᱾ ᱟᱨ ᱛᱤᱱᱟᱹᱜ ᱵᱟᱝ ᱮ ᱛᱟᱲᱟᱢ ᱮᱱᱦᱚᱸ ᱫᱟᱲᱮ ᱜᱮᱞᱮ ᱧᱮᱞᱮ ᱠᱟᱱᱟ ᱮᱱᱛᱮ, ᱵᱚᱞᱮ ᱮᱠᱫᱚᱢ ᱛᱟᱜᱽᱲᱟ ᱜᱮ ᱱᱤᱛ ᱦᱚᱸ ᱛᱟᱲᱟᱢ᱾ ᱵᱩᱨᱩ ᱯᱷᱮᱞᱟ ᱦᱚᱸ ᱢᱮᱛᱟᱭ ᱢᱮ, ᱛᱟᱲᱟᱢ ᱛᱮ ᱪᱟᱞᱟᱣ ᱦᱤᱡᱩᱜᱼᱟ᱾ ᱚᱸᱰᱮ ᱯᱚᱭᱥᱟ ᱩᱰᱩᱠ, ᱚᱸᱰᱮ ᱯᱮᱱᱥᱚᱱ ᱮ ᱧᱟᱢ, ᱛᱟᱲᱟᱢ ᱛᱮ ᱜᱟᱹᱰᱤ ᱵᱟᱭ ᱧᱟᱢ ᱠᱷᱟᱱ ᱛᱟᱲᱟᱢ ᱛᱮ ᱪᱟᱞᱟᱜᱼᱟ᱾ ᱦᱟᱞᱮᱞᱩᱭᱟ᱾ ᱥᱮ ᱫᱩᱞᱟᱹᱲᱤᱭᱟᱹ, ᱟᱵᱚ ᱢᱤᱢᱤᱫ ᱠᱚ ᱚᱱᱟ ᱛᱟᱲᱟᱢ ᱦᱚᱨ ᱨᱮ ᱢᱮᱱᱟᱜ ᱵᱚᱱᱟ, ᱟᱨ ᱟᱹᱰᱤ ᱫᱷᱟᱣ ᱟᱵᱚ ᱫᱚᱵᱚᱱ ᱪᱤᱠᱟᱹᱜ ᱠᱟᱱᱟ? ᱞᱟᱸᱜᱟᱜ ᱠᱟᱱᱟ ᱵᱚᱱ᱾ ᱪᱮᱫ ᱤᱭᱟᱹ ᱛᱮᱵᱚᱱ ᱞᱟᱸᱜᱟᱜ ᱠᱟᱱᱟ? ᱛᱟᱲᱟᱢ ᱵᱟᱵᱚᱱ ᱞᱟᱸᱜᱟᱜ ᱜᱮᱛᱮ? ᱟᱪᱪᱷᱟ, ᱠᱚᱢ ᱧᱚᱜ ᱮᱢ ᱡᱚᱢ ᱠᱟᱜ ᱠᱷᱟᱡ ᱟᱨ ᱛᱟᱲᱟᱢ ᱦᱩᱭᱩᱜ ᱠᱷᱟᱡ, ᱛᱟᱲᱟᱢ ᱫᱟᱲᱮᱭᱟᱜ ᱜᱮᱛᱮᱢ? ᱟᱨᱦᱚᱸ ᱵᱩᱨᱩ ᱱᱟᱠᱷᱟ ᱨᱮᱱ ᱦᱚᱲ ᱫᱚ ᱪᱮᱫ ᱞᱮᱠᱟ ᱥᱮ ᱵᱟᱝ? ᱨᱟᱱ ᱨᱟᱯᱷᱮᱲᱚᱜᱼᱟ ᱛᱷᱚᱲᱟ ᱪᱩᱴᱩ ᱠᱚ ᱥᱮ ᱵᱟᱝ? ᱵᱟᱢ ᱫᱮᱡ ᱫᱟᱲᱮᱭᱟᱜᱼᱟ᱾ ᱵᱩᱨᱩ ᱱᱟᱠᱷᱟ ᱨᱮ ᱪᱟᱞᱟᱣ ᱵᱟᱲᱟ ᱠᱟᱱ ᱜᱮᱭᱟᱢ? ᱵᱩᱨᱩ ᱥᱮᱫ? ᱱᱤᱦᱟᱹᱣ ᱪᱟᱞᱟᱣ ᱵᱟᱲᱟ ᱠᱟᱱᱟ᱾ ᱦᱟᱱᱛᱮ ᱚᱠᱟᱨᱮᱢ ᱪᱟᱞᱟᱣ ᱞᱮᱱ? ᱢᱤᱡᱳᱨᱟᱢ᱾ ᱠᱟᱢ ᱵᱩᱨᱩ ᱨᱮ ᱟᱫᱚ ᱛᱟᱲᱟᱢ ᱵᱟᱲᱟ ᱞᱮᱫ ᱜᱮᱭᱟᱢ? ᱪᱮᱫ ᱞᱮᱠᱟ ᱟᱹᱭᱠᱟᱹᱜᱼᱟ? ᱟᱹᱰᱤ ᱛᱟᱲᱟᱢ ᱪᱮᱫ ᱮ ᱢᱮᱱᱫᱟ? ᱟᱹᱰᱤ ᱦᱟᱨᱚᱱ ᱜᱮᱭᱟ᱾ ᱦᱟᱞᱮᱞᱩᱭᱟ᱾ ᱪᱮᱫ ᱞᱮᱠᱟ ᱨᱟᱠᱟᱵᱚᱜ ᱦᱩᱭᱩᱜᱼᱟ, ᱦᱮᱸ ᱥᱮ ᱵᱟᱝ? ᱟᱨᱦᱚᱸ ᱯᱷᱮᱰᱚᱜ ᱦᱩᱭᱩᱜᱼᱟ᱾ ᱟᱫᱚ ᱵᱟᱢ ᱡᱚᱢ ᱠᱟᱜ ᱠᱷᱟᱡ ᱨᱟᱠᱟᱵ ᱫᱟᱲᱮᱜ ᱜᱮᱭᱟᱢ? ᱵᱩᱡᱷᱟᱹᱜ ᱠᱟᱱ ᱜᱮᱭᱟᱵᱚᱱ? ᱵᱩᱡᱷᱟᱹᱣ ᱜᱮ? ᱦᱟᱞᱮᱞᱩᱭᱟ᱾ ᱵᱟᱢ ᱡᱚᱢ ᱠᱟᱜ ᱠᱷᱟᱡ ᱨᱟᱠᱟᱵ ᱫᱟᱲᱮᱜ ᱜᱮᱭᱟᱢ? ᱥᱩᱭᱴᱤ ᱟᱡ ᱠᱚ ᱛᱟᱲᱟᱢ ᱵᱟᱲᱟᱭ ᱜᱮᱭᱟ ᱥᱮ ᱵᱟᱝ? ᱡᱟᱹᱥᱛᱤ ᱵᱟᱝ, ᱜᱟᱹᱰᱤ ᱠᱚ ᱢᱮᱱᱟᱜ ᱛᱮ ᱥᱮ ᱵᱟᱝ? ᱛᱟᱲᱟᱢ ᱦᱚᱪᱚ ᱞᱮᱠᱷᱟᱱ ᱛᱤᱱᱟᱹᱜ ᱡᱤᱞᱤᱧ ᱛᱟᱲᱟᱢ ᱛᱮ ᱪᱟᱞᱟᱣ ᱠᱚᱜᱼᱟ? ᱛᱤᱱᱟᱹᱜ ᱡᱤᱞᱤᱧ ᱜᱮᱭᱟ ᱟᱢᱟᱜ ᱟᱭᱰᱤᱭᱟ? ᱵᱟᱡᱟᱨ ᱤᱱᱟᱹ ᱠᱚ ᱦᱟᱱᱛᱮ ᱯᱟᱨᱚᱢ ᱵᱟᱹᱱᱩᱜᱼᱟ, ᱞᱟᱸᱜᱟ ᱤᱱᱟᱹᱜ ᱛᱮᱜᱮ᱾ ᱦᱟᱞᱮᱞᱩᱭᱟ, ᱦᱟᱞᱮᱞᱩᱭᱟ᱾ ᱮᱱᱛᱮ ᱛᱟᱲᱟᱢ ᱟᱢ ᱴᱷᱮᱱ ᱦᱮᱣᱟ ᱦᱚᱸ ᱛᱟᱦᱮᱱ ᱡᱟᱹᱨᱩᱲᱟ, ᱛᱟᱲᱟᱢ ᱦᱮᱣᱟ ᱢᱤᱫᱴᱮᱡ᱾ ᱟᱨ ᱚᱱᱟ ᱥᱟᱶᱛᱮ ᱟᱢ ᱡᱚᱢ ᱠᱟᱜ ᱡᱟᱹᱨᱩᱲ ᱛᱟᱢᱟ, ᱦᱮᱸ ᱥᱮ ᱵᱟᱝ? ᱢᱤᱫᱴᱮᱡ ᱪᱮᱫ ᱦᱮᱣᱟ ᱛᱟᱦᱮᱱ ᱡᱟᱹᱨᱩᱲ ᱛᱟᱢᱟ? ᱛᱟᱲᱟᱢ ᱦᱮᱣᱟ ᱛᱟᱦᱮᱱ ᱡᱟᱹᱨᱩᱲ ᱛᱟᱢᱟ᱾ ᱟᱨ ᱢᱤᱫᱴᱮᱡ ᱪᱮᱫ ᱛᱟᱦᱮᱱ ᱡᱟᱹᱨᱩᱲ ᱛᱟᱢᱟ? ᱟᱢ ᱡᱚᱢ ᱛᱟᱦᱮᱱ ᱡᱟᱹᱨᱩᱲ ᱛᱟᱢᱟ᱾ ᱤᱱᱟᱹ ᱛᱟᱭᱚᱢ ᱜᱮ ᱟᱢ ᱫᱚᱢ ᱥᱮᱱ ᱫᱟᱲᱮᱭᱟᱜᱼᱟ ᱚᱠᱟᱴᱟᱜ ᱡᱟᱭᱜᱟ ᱥᱮᱴᱮᱨᱚᱜ ᱡᱟᱹᱨᱩᱲᱟ᱾ ᱦᱟᱞᱮᱞᱩᱭᱟ, ᱦᱟᱞᱮᱞᱩᱭᱟ᱾ ᱥᱚ ᱫᱩᱞᱟᱹᱲᱤᱭᱟᱹ ᱠᱚ, ᱟᱨ ᱚᱱᱟ ᱛᱟᱲᱟᱢ ᱨᱮᱭᱟᱜ ᱡᱚᱢ ᱫᱚ ᱪᱮᱫ ᱠᱟᱱᱟ? ᱭᱮᱥ, ᱟᱢᱮᱱ, ᱦᱟᱞᱮᱞᱩᱭᱟ᱾ ᱪᱮᱫ ᱠᱟᱱᱟ? ᱤᱥᱚᱨᱟᱜ ᱠᱟᱛᱷᱟ ᱠᱟᱱᱟ᱾ ᱫᱤᱱ ᱯᱨᱚᱛᱤ ᱫᱤᱱ ᱡᱩᱫᱤ ᱤᱥᱚᱨᱟᱜ ᱠᱟᱛᱷᱟᱢ ᱡᱚᱢᱮᱫ ᱠᱟᱱ ᱠᱷᱟᱡ ᱟᱨ ᱚᱱᱟᱨᱮᱢ ᱛᱟᱲᱟᱢᱮᱫ ᱠᱟᱱ ᱠᱷᱟᱱ, ᱟᱢ ᱫᱚᱢ ᱥᱮᱴᱮᱨᱚᱜᱼᱟ᱾ ᱦᱟᱞᱮᱞᱩᱭᱟ᱾ ᱟᱢ ᱫᱚᱢ ᱪᱤᱠᱟᱹᱜᱼᱟ? ᱚᱸᱰᱮᱢ ᱥᱮᱴᱮᱨᱚᱜᱼᱟ᱾ ᱛᱤᱭᱟᱹᱜᱟᱢ ᱚᱠᱟ ᱡᱟᱭᱜᱟ ᱛᱟᱲᱟᱢ ᱥᱮᱴᱮᱨᱮᱢ ᱢᱮᱱ ᱠᱟᱜ᱾ ᱦᱟᱞᱮᱞᱩᱭᱟ᱾ ᱪᱟᱦᱮ ᱚᱱᱟ ᱞᱟᱦᱟᱨᱮ ᱡᱟᱦᱟᱱᱟᱜ ᱜᱮ ᱦᱩᱭ ᱦᱚᱪᱚᱜ, ᱜᱟᱰᱞᱟ ᱜᱷᱟᱰᱞᱟ ᱠᱚ ᱢᱤᱫ ᱫᱚᱢ ᱨᱮᱢ ᱵᱷᱤᱸᱫᱟᱹᱲᱚᱜ ᱜᱮᱭᱟ ᱮᱱᱛᱮ, ᱥᱮ ᱵᱟᱝ? ᱮᱱᱦᱚᱸ ᱵᱮᱨᱮᱫ ᱠᱟᱛᱮ ᱮᱢ ᱪᱟᱞᱟᱜᱼᱟ ᱮᱱᱛᱮ, ᱟᱢ ᱫᱚᱢ ᱛᱤᱭᱟᱹᱜᱟ ᱮᱱᱛᱮ᱾ ᱦᱟᱞᱮᱞᱩᱭᱟ, ᱦᱟᱞᱮᱞᱩᱭᱟ᱾ ᱛᱟᱲᱟᱢ ᱨᱮ ᱵᱟᱝ ᱦᱟᱲᱟᱜ ᱜᱮᱛᱮ ᱪᱮᱫ ᱞᱮᱠᱟ ᱪᱚᱝ, ᱪᱮᱫ ᱪᱚᱝ ᱵᱟᱢ ᱧᱮᱞ ᱩᱨᱩᱢ ᱞᱮᱫᱟ, ᱮᱠᱫᱚᱢ ᱤᱴᱟᱹ ᱛᱟᱱᱟᱜ᱾ ᱦᱮᱸ ᱜᱚ, ᱨᱟᱢᱟ ᱠᱚ ᱪᱟᱜᱟᱲ ᱪᱟᱞᱟᱜ ᱛᱟᱢᱟ ᱵᱟᱝ? ᱦᱟᱞᱮᱞᱩᱭᱟ, ᱦᱟᱞᱮᱞᱩᱭᱟ᱾ ᱟᱫᱚ ᱦᱟᱹᱥᱩ ᱵᱟᱲᱟ ᱠᱮᱫ ᱢᱮᱛᱮ, ᱟᱫᱚ ᱵᱟᱵᱟᱫ ᱵᱟᱲᱟ ᱠᱮᱫ ᱢᱮᱛᱮ, ᱟᱨ ᱪᱤᱠᱟᱹᱭ ᱢᱮᱱᱛᱮ ᱢᱟ, ᱦᱮᱸ, ᱞᱟᱜᱟᱣ ᱵᱟᱲᱟ ᱟᱫᱮ ᱨᱟᱱ᱾ ᱴᱷᱤᱠ ᱚᱱᱠᱟ ᱜᱮ ᱦᱟᱲᱟᱢ ᱵᱩᱰᱷᱤ ᱛᱟᱞᱟ ᱨᱮᱦᱚᱸ ᱦᱤᱡᱩᱜ ᱜᱮᱭᱟ ᱥᱮ ᱵᱟᱝ? ᱦᱮᱸ? ᱨᱤᱴᱷᱟ ᱨᱤᱴᱷᱤ ᱵᱟᱲᱟ ᱜᱚᱫᱚᱜ ᱜᱮᱭᱟᱢ ᱥᱮ ᱵᱟᱝ? ᱟᱫᱚ ᱵᱮᱱᱰᱮᱡᱽ ᱠᱚ ᱞᱟᱜᱟᱣ ᱵᱟᱲᱟᱣᱟ, ᱨᱟᱱ ᱠᱚ ᱞᱟᱜᱟᱣ ᱪᱟᱵᱟ, ᱟᱨᱦᱚᱸ ᱪᱤᱠᱟᱹᱭ ᱢᱮ? ᱛᱟᱲᱟᱢ ᱢᱮ᱾ ᱦᱟᱞᱮᱞᱩᱭᱟ, ᱦᱟᱞᱮᱞᱩᱭᱟ᱾ ᱥᱚ ᱫᱩᱞᱟᱹᱲᱤᱭᱟᱹ, ᱛᱟᱲᱟᱢ ᱫᱚ ᱵᱟᱝ ᱟᱞᱜᱟᱣᱟ, ᱦᱟᱨᱚᱱ ᱜᱮᱭᱟ᱾ ᱩᱱᱤ ᱞᱟᱹᱭ ᱠᱮᱫᱟ ᱵᱩᱨᱩ ᱡᱟᱭᱜᱟ ᱨᱮ ᱫᱮᱡᱚᱜ ᱦᱩᱭᱩᱜᱼᱟ᱾ ᱟᱨ ᱛᱟᱲᱟᱢ ᱫᱚ ᱱᱚᱣᱟ ᱢᱟᱹᱥᱤ ᱡᱤᱥᱩ ᱨᱮ ᱛᱟᱲᱟᱢ ᱢᱤᱢᱤᱫ ᱡᱟᱭᱜᱟ ᱫᱚ ᱟᱹᱰᱤ ᱦᱟᱨᱚᱱ, ᱟᱹᱰᱤ ᱦᱟᱨᱚᱱ ᱢᱮᱱᱟᱜᱼᱟ᱾ ᱵᱟᱢ ᱪᱟᱞᱟᱣ ᱫᱟᱲᱮᱭᱟᱜᱼᱟ ᱚᱱᱛᱮ, ᱥᱮ ᱵᱟᱝ? ᱦᱮᱸ? ᱵᱟᱢ ᱯᱟᱨᱚᱢ ᱫᱟᱲᱮᱭᱟᱜᱼᱟ᱾ ᱦᱟᱞᱮᱞᱩᱭᱟ᱾ ᱵᱟᱢ ᱵᱩᱡᱷᱟᱹᱣᱮᱫ ᱠᱟᱱ ᱜᱮᱭᱟ ᱵᱚ ᱛᱚ? ᱵᱩᱡᱷᱟᱹᱣ ᱜᱮ? ᱦᱟᱞᱮᱞᱩᱭᱟ᱾ ᱠᱩᱨᱩᱢᱩᱴᱩᱭᱟᱹᱧ ᱟᱵᱚ ᱡᱚᱛᱚ ᱠᱚ ᱵᱩᱡᱷᱟᱹᱣ ᱦᱚᱪᱚ ᱵᱚᱱ ᱞᱟᱹᱜᱤᱫ᱾ ᱟᱨ ᱚᱱᱟ ᱛᱟᱲᱟᱢ ᱨᱮ ᱟᱵᱚ ᱡᱚᱛᱚ ᱦᱚᱲ ᱢᱮᱱᱟᱜ ᱵᱚᱱᱟ᱾ ᱚᱠᱚᱭ ᱫᱚ ᱛᱟᱭᱚᱢ ᱮ ᱮᱦᱚᱵ ᱠᱟᱱᱟ ᱛᱟᱲᱟᱢ, ᱚᱠᱚᱭ ᱫᱚ ᱦᱩᱭᱱᱟ 10 ᱵᱚᱪᱷᱚᱨ ᱨᱮ ᱛᱟᱲᱟᱢ ᱛᱟᱲᱟᱢ ᱛᱮ ᱛᱤᱭᱟᱹᱜ ᱠᱟᱜ, 10 ᱵᱚᱪᱷᱚᱨ ᱦᱩᱭ ᱠᱟᱱᱟ ᱥᱮ ᱵᱟᱝ? ᱟᱨ ᱚᱠᱚᱭ ᱫᱚ 6 ᱢᱟᱥ ᱥᱮ ᱦᱩᱭ ᱠᱟᱱᱟ, ᱚᱠᱚᱭ ᱫᱚ 7 ᱢᱟᱥ ᱥᱮ ᱦᱩᱭ ᱠᱟᱱᱟ, ᱢᱟᱥ ᱛᱮ ᱩᱱᱤ ᱦᱚᱸᱭ ᱛᱟᱲᱟᱢ ᱠᱟᱱᱟ᱾ ᱟᱨ ᱚᱱᱠᱟ ᱠᱚᱢ ᱠᱚᱢ ᱩᱢᱮᱨ, ᱩᱱᱠᱩ ᱠᱚᱢ ᱩᱢᱮᱨ ᱨᱮᱱ ᱜᱮ ᱡᱟᱹᱥᱛᱤ ᱫᱚᱠᱚ ᱪᱤᱠᱟ ᱫᱟᱲᱮᱭᱟᱜᱼᱟ? ᱛᱟᱲᱟᱢ ᱫᱟᱲᱮᱭᱟᱜᱼᱟ᱾ ᱦᱮᱸ, ᱫᱟᱹᱲᱟᱭ, ᱟᱫᱷᱟᱭ ᱛᱟᱲᱟᱢ, ᱟᱫᱷᱟᱭ ᱫᱟᱹᱲ, ᱟᱫᱷᱟᱭ ᱪᱤᱠᱟᱭᱟ? ᱛᱟᱲᱟᱢᱟᱭ᱾ ᱦᱟᱞᱮᱞᱩᱭᱟ, ᱦᱟᱞᱮᱞᱩᱭᱟ᱾ ᱟᱫᱚ ᱛᱟᱲᱟᱢ ᱨᱮ ᱦᱟᱲᱟᱜ ᱛᱚᱦᱚᱫ ᱢᱮᱱᱟᱜ ᱜᱮᱭᱟ, ᱢᱮᱱᱠᱷᱟᱱ ᱚᱱᱟ ᱠᱷᱚᱱ ᱵᱮᱨᱮᱫ ᱠᱟᱛᱮ ᱟᱢ ᱫᱚ ᱪᱤᱠᱟ ᱡᱟᱹᱨᱩᱲ ᱟᱢᱟ? ᱛᱟᱲᱟᱢ ᱡᱟᱹᱨᱩᱲ ᱟᱢᱟ᱾ ᱦᱟᱞᱮᱞᱩᱭᱟ᱾ ᱛᱟᱲᱟᱢ ᱨᱮ ᱦᱟᱨᱚᱱ ᱢᱮᱱᱟᱜᱼᱟ, ᱪᱟᱞᱟᱜ ᱨᱮ ᱦᱟᱨᱚᱱ ᱢᱮᱱᱟᱜᱼᱟ, ᱜᱟᱹᱰᱤ ᱫᱮᱡ ᱨᱮᱦᱚᱸ ᱪᱚ ᱞᱟᱸᱜᱟ ᱜᱮ ᱵᱟᱝ ᱠᱟᱛᱮ᱾ ᱯᱟᱥᱴᱚᱨ ᱡᱟᱹᱯᱤᱫ ᱛᱚᱨᱟᱭᱟᱭ, ᱢᱤᱫ ᱵᱟᱨ ᱫᱚᱢ ᱰᱟᱦᱟᱨ ᱨᱮᱜᱮ ᱞᱮ ᱡᱟᱹᱯᱤᱫ ᱡᱤᱨᱟᱹᱣ᱾ ᱚᱸᱰᱮ ᱟᱪᱠᱟ ᱠᱚ ᱛᱮ 12ᱴᱟ ᱞᱮ ᱡᱚᱢ ᱦᱚᱪᱚ ᱠᱮᱫ ᱞᱮᱭᱟ ᱠᱚ, ᱟᱨ ᱜᱟᱹᱰᱤ ᱨᱮ ᱫᱮᱡ, ᱡᱚᱢ ᱟᱨ ᱫᱮᱡ᱾ ᱟᱫᱚ ᱡᱚᱢ ᱠᱟᱛᱮ ᱫᱚ ᱵᱟᱝ ᱫᱩᱲᱩᱵ ᱠᱟᱛᱮ ᱥᱮ ᱵᱟᱝ, ᱮᱠᱟᱞ ᱛᱤᱸᱜᱩ ᱜᱟᱹᱰᱤ ᱨᱮᱜᱮ ᱡᱟᱹᱯᱤᱫ᱾ 4 ᱵᱟᱡᱟ ᱞᱮ ᱥᱮᱴᱮᱨ ᱠᱟᱱᱟ᱾ ᱦᱟᱞᱮᱞᱩᱭᱟ, ᱦᱟᱞᱮᱞᱩᱭᱟ᱾ ᱟᱞᱮ ᱜᱟᱹᱰᱤ ᱛᱮᱦᱚᱸ 4 ᱵᱟᱡᱟ ᱞᱮ ᱦᱮᱡ ᱮᱱᱟ᱾ ᱪᱮᱫ ᱠᱮᱫᱟ, ᱛᱟᱲᱟᱢ ᱛᱮᱠᱷᱟᱱ ᱛᱤᱱ ᱜᱷᱟᱹᱲᱤᱡ ᱞᱟᱜᱟᱣ ᱞᱮᱭᱟ ᱥᱮ ᱵᱟᱝ? ᱦᱟᱞᱮᱞᱩᱭᱟ᱾ ᱜᱟᱹᱰᱤ ᱛᱮᱞᱮ 4 ᱵᱟᱡᱟ ᱠᱮᱫᱟ᱾ ᱪᱮᱫ ᱤᱭᱟᱹᱛᱮ? ᱞᱟᱸᱜᱟᱭᱮᱱᱟᱞᱮ ᱮᱱᱛᱮ᱾ ᱫᱩᱫᱩᱲᱩᱵ ᱥᱟᱶ ᱜᱮ᱾ ᱦᱟᱞᱮᱞᱩᱭᱟ, ᱦᱟᱞᱮᱞᱩᱭᱟ᱾ ᱟᱫᱚ ᱚᱱᱮ ᱚᱱᱠᱟ ᱛᱟᱲᱟᱢ ᱛᱟᱲᱟᱢ ᱛᱮ, ᱛᱟᱲᱟᱢ ᱛᱟᱲᱟᱢ ᱛᱮ ᱞᱟᱸᱜᱟᱭᱮᱱᱟᱢ, ᱟᱫᱚ ᱫᱩᱫᱩᱲᱩᱢ ᱡᱟᱹᱯᱤᱫ ᱠᱮᱫᱟᱢ ᱛᱤᱱ ᱜᱷᱟᱹᱲᱤᱡ ᱪᱚ᱾ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ ᱪᱮᱫ ᱦᱚᱸ ᱵᱟᱢ ᱵᱩᱡᱷᱟᱹᱣ ᱫᱟ᱾ ᱵᱩᱡᱷᱟᱹᱜ ᱠᱟᱱ ᱡᱮᱢᱚᱱ ᱴᱷᱤᱠ ᱚᱱᱠᱟ ᱜᱮ ᱟᱛᱢᱤᱠ ᱡᱤᱭᱚᱱ ᱨᱮᱦᱚᱸ ᱛᱟᱲᱟᱢ ᱛᱟᱲᱟᱢ ᱛᱮ ᱟᱢ ᱫᱚᱢ ᱞᱟᱸᱜᱟ ᱪᱟᱵᱟᱜ ᱠᱟᱱᱟ, ᱵᱟᱢ ᱫᱟᱲᱮᱭᱟᱜ ᱠᱟᱱᱟ, ᱵᱟᱢ ᱥᱮᱱ ᱫᱟᱲᱮᱭᱟᱜ ᱠᱟᱱᱟ, ᱟᱫᱚᱢ ᱡᱤᱨᱟᱹᱣ ᱮᱱᱟ, ᱟᱫᱚᱢ ᱦᱤᱲᱤᱧ ᱠᱮᱫ ᱜᱮ᱾ ᱦᱮᱸ ᱥᱮ ᱵᱟᱝ? ᱟᱫᱚᱢ ᱦᱤᱲᱤᱧ ᱠᱮᱫ ᱜᱮ, ᱟᱢᱟᱜ ᱛᱟᱲᱟᱢ ᱢᱮᱱᱟᱜ ᱛᱟᱢ, ᱟᱢᱟᱜ ᱪᱟᱞᱟᱜ ᱢᱮᱱᱟᱜ ᱛᱟᱢ, ᱚᱱᱟᱢ ᱦᱤᱲᱤᱧ ᱠᱮᱫ ᱜᱮ᱾ ᱦᱟᱞᱮᱞᱩᱭᱟ, ᱦᱟᱞᱮᱞᱩᱭᱟ᱾ ᱟᱨ 7 ᱨᱮ ᱪᱮᱫ ᱮ ᱞᱮᱠᱟᱭ ᱢᱮᱱᱫᱟ? 7 ᱨᱮ ᱩᱱᱤ ᱨᱮ ᱨᱮᱦᱮᱫ ᱟᱠᱟᱱ ᱟᱨ ᱵᱮᱱᱟᱣ ᱨᱟᱠᱟᱵ ᱟᱠᱟᱱ᱾ ᱩᱱᱤ ᱨᱮ ᱨᱮᱦᱮᱫ ᱟᱠᱟᱱ ᱟᱨ ᱵᱮᱱᱟᱣ ᱨᱟᱠᱟᱵ ᱟᱠᱟᱱ᱾ ᱟᱨ ᱵᱤᱥᱣᱟᱹᱥ ᱨᱮ ᱫᱤᱲᱦᱚ ᱟᱠᱟᱱ᱾ ᱟᱨ ᱵᱤᱥᱣᱟᱹᱥ ᱨᱮ ᱪᱤᱠᱟᱹᱣ ᱟᱠᱟᱱ? ᱫᱤᱲᱦᱚ ᱟᱠᱟᱱ᱾ ᱦᱟᱞᱮᱞᱩᱭᱟ᱾ ᱟᱪᱪᱷᱟ, ᱫᱤᱲᱦᱚ ᱫᱚ ᱪᱮᱫ ᱫᱚ? ᱜᱟᱹᱠᱷᱩᱲ, ᱦᱮᱸ, ᱚᱱᱟᱨᱮ ᱠᱮᱴᱮᱡ ᱫᱤᱲᱦᱚ ᱟᱠᱟᱱ ᱛᱮ᱾ ᱦᱟᱞᱮᱞᱩᱭᱟ, ᱦᱟᱞᱮᱞᱩᱭᱟ᱾ ᱚᱱᱟᱨᱮ ᱨᱮᱦᱮᱫ ᱟᱠᱟᱱ, ᱵᱮᱱᱟᱣ ᱨᱟᱠᱟᱵ ᱟᱠᱟᱱ ᱟᱨ ᱵᱤᱥᱣᱟᱹᱥ ᱨᱮ ᱪᱤᱠᱟᱹᱣ ᱟᱠᱟᱱ? ᱫᱤᱲᱦᱚ, ᱠᱮᱴᱮᱡ᱾ ᱨᱮᱦᱮᱫ ᱨᱮᱭᱟᱜ ᱯᱮ ᱵᱩᱡᱷᱟᱹᱣᱮᱫ ᱠᱟᱱ ᱜᱮᱭᱟ? ᱫᱟᱨᱮ ᱫᱚ ᱪᱮᱫ ᱤᱭᱟᱹᱛᱮ ᱰᱟᱱᱴᱟᱣ ᱢᱮᱱᱟᱜᱼᱟ? ᱨᱮᱦᱮᱫ ᱤᱭᱟᱹᱛᱮ᱾ ᱦᱟᱞᱮᱞᱩᱭᱟ᱾ ᱟᱨ ᱰᱟᱹᱨ ᱫᱚ ᱪᱮᱫ ᱤᱭᱟᱹᱛᱮ ᱰᱟᱱᱴᱟᱣ ᱢᱮᱱᱟᱜᱼᱟ? ᱫᱟᱨᱮ ᱤᱭᱟᱹᱛᱮ᱾ ᱦᱟᱞᱮᱞᱩᱭᱟ, ᱦᱟᱞᱮᱞᱩᱭᱟ᱾ ᱟᱨ ᱨᱮᱦᱮᱫ ᱛᱤᱱ ᱨᱮ ᱵᱷᱤᱛᱨᱤ ᱥᱮᱱᱚᱜ ᱠᱟᱱᱟ, ᱫᱟᱨᱮ ᱫᱚ ᱪᱤᱠᱟᱹᱜ ᱠᱟᱱᱟ? ᱠᱮᱴᱮᱡᱚᱜ ᱠᱟᱱᱟ᱾ ᱵᱩᱡᱷᱟᱹᱜ ᱠᱟᱱ ᱜᱮᱭᱟ ᱵᱚᱱ? ᱠᱮᱴᱮᱡᱚᱜ ᱠᱟᱱᱟ ᱥᱮ ᱵᱟᱝ? ᱦᱟᱱᱛᱮ ᱱᱟᱛᱮ ᱛᱤᱱ ᱨᱮ ᱨᱮᱦᱮᱫ ᱯᱟᱥᱱᱟᱣ ᱠᱟᱱᱟ, ᱚᱱᱟ ᱫᱚ ᱟᱹᱰᱤ ᱵᱚᱞᱣᱟᱱ ᱵᱟᱝ ᱦᱩᱭᱩᱜ ᱠᱟᱱ ᱛᱮ? ᱟᱨ ᱚᱱᱟ ᱨᱮᱦᱮᱫ ᱦᱩᱭ ᱠᱟᱛᱮ ᱦᱚᱸ ᱡᱩᱫᱤ ᱚᱸᱰᱮ ᱦᱟᱥᱟ ᱪᱤᱠᱟᱹᱭ ᱠᱷᱟᱱ, ᱜᱚᱡ ᱢᱚᱨᱟ ᱜᱮ ᱠᱷᱟᱱ, ᱦᱟᱥᱟ ᱤᱭᱟᱹ ᱜᱮ ᱠᱷᱟᱱ, ᱪᱮᱫ ᱞᱮᱠᱟ ᱵᱚᱱ ᱢᱮᱱ ᱠᱮᱭᱟ, ᱨᱚᱦᱚᱲ ᱜᱮ ᱠᱷᱟᱱ, ᱚᱸᱰᱮ ᱡᱟᱦᱟᱱᱟᱜ ᱩᱞᱦᱟᱱ ᱵᱟᱭ ᱧᱟᱢ ᱮᱫᱟ, ᱡᱟᱦᱟᱱᱟᱜ ᱨᱚᱥ ᱵᱟᱭ ᱧᱟᱢ ᱮᱫᱟ᱾ ᱟᱪᱪᱷᱟ, ᱚᱱᱟ ᱨᱮᱦᱮᱫ ᱫᱚ ᱪᱮᱫ ᱞᱮᱠᱟ ᱠᱚᱜᱼᱟ? ᱦᱮᱸ? ᱨᱚᱦᱚᱲᱚᱜᱼᱟ᱾ ᱦᱮᱸ, ᱨᱚᱦᱚᱲᱚᱜᱼᱟ᱾ ᱟᱥᱛᱮ ᱟᱥᱛᱮ ᱨᱚᱦᱚᱲᱚᱜᱼᱟ᱾ ᱚᱱᱟ ᱠᱟᱱᱮᱠᱥᱚᱱ ᱢᱩᱪᱟᱹᱫ ᱮᱱᱟ, ᱚᱱᱛᱮ ᱵᱟᱭ ᱧᱟᱢ ᱮᱫᱟ ᱪᱮᱫ ᱦᱚᱸ, ᱥᱮ ᱵᱟᱝ? ᱪᱮᱫ ᱦᱚᱸ ᱵᱟᱭ ᱧᱟᱢ ᱮᱫᱟ᱾ ᱦᱟᱞᱮᱞᱩᱭᱟ, ᱦᱟᱞᱮᱞᱩᱭᱟ᱾ ᱟᱨ ᱚᱱᱟᱛᱮ ᱪᱤᱠᱟᱹᱜᱼᱟ? ᱨᱚᱦᱚᱲᱚᱜᱼᱟ᱾ ᱛᱮᱦᱮᱧ ᱜᱟᱯᱟ ᱱᱚᱣᱟ ᱦᱟᱭᱣᱮ ᱛᱮᱢ ᱪᱟᱞᱟᱣ ᱞᱮᱱᱠᱷᱟᱱ ᱱᱟᱣᱟ ᱱᱟᱣᱟ ᱫᱟᱨᱮ ᱠᱚ ᱨᱚᱦᱚᱭ ᱠᱟᱜᱼᱟ, ᱟᱫᱚ ᱠᱚ ᱚᱱᱟ ᱜᱟᱹᱰᱤ ᱛᱮ ᱪᱮᱫ ᱠᱚ ᱤᱫᱤᱭᱮᱫᱟ? ᱫᱟᱜ ᱠᱚ ᱤᱫᱤᱭᱮᱫᱟ᱾ ᱪᱤᱠᱟᱹᱣᱟᱜ ᱞᱟᱹᱜᱤᱫ? ᱞᱟᱜᱟᱣᱟᱜ ᱞᱟᱹᱜᱤᱫ, ᱡᱮᱢᱚᱱ ᱚᱱᱟ ᱫᱚ ᱟᱞᱚ ᱜᱚᱡᱚᱜ᱾ ᱦᱟᱞᱮᱞᱩᱭᱟ, ᱦᱟᱞᱮᱞᱩᱭᱟ᱾ ᱩᱱᱤ ᱨᱮ ᱨᱮᱦᱮᱫ ᱟᱠᱟᱱ, ᱵᱮᱱᱟᱣ ᱨᱟᱠᱟᱵ ᱟᱠᱟᱱ ᱟᱨ ᱵᱤᱥᱣᱟᱹᱥ ᱨᱮ ᱫᱤᱲᱦᱚ ᱟᱠᱟᱱ ᱡᱮᱢᱚᱱᱮᱢ ᱛᱟᱦᱮᱱ᱾ ᱦᱟᱞᱮᱞᱩᱭᱟ, ᱦᱟᱞᱮᱞᱩᱭᱟ᱾ ᱚᱱᱟ ᱱᱟᱥᱮ ᱱᱟᱥᱮ ᱯᱟᱹᱛᱭᱟᱹᱣ ᱫᱚ ᱵᱟᱝ, ᱱᱟᱥᱮ ᱱᱟᱥᱮ ᱵᱷᱚᱨᱥᱟ ᱫᱚ ᱵᱟᱝ, ᱯᱩᱨᱟᱹ ᱯᱩᱨᱤ ᱩᱱᱤ ᱯᱨᱚᱵᱷᱩ ᱨᱮ ᱵᱷᱚᱨᱥᱟ ᱨᱮᱭᱟᱜ ᱡᱟᱹᱨᱩᱲ ᱢᱮᱱᱟᱜ ᱛᱟᱵᱚᱱᱟ᱾ ᱦᱟᱞᱮᱞᱩᱭᱟ, ᱦᱟᱞᱮᱞᱩᱭᱟ᱾ ᱛᱚ ᱨᱮᱦᱮᱫ ᱨᱮᱭᱟᱜ ᱵᱚᱱ ᱠᱟᱛᱷᱟ ᱞᱮᱠᱷᱟᱱ, ᱢᱤᱫᱴᱮᱡ ᱫᱟᱨᱮ ᱫᱚ ᱨᱮᱦᱮᱫ ᱛᱮᱜᱮ ᱪᱤᱠᱟᱹᱣ ᱠᱟᱱᱟ? ᱴᱟᱨᱦᱟᱣ ᱠᱟᱱᱟ᱾ ᱨᱮᱦᱮᱫ ᱪᱟᱵᱟ ᱞᱮᱱᱠᱷᱟᱱ ᱫᱚ ᱵᱷᱤᱸᱫᱟᱹᱲᱚᱜᱼᱟ᱾ ᱟᱨ ᱱᱟᱥᱮ ᱱᱟᱥᱮ ᱨᱮᱦᱮᱫ ᱟᱠᱟᱱ ᱠᱷᱟᱱ, ᱪᱮᱛᱟᱱ ᱨᱮ ᱨᱮᱦᱮᱫ ᱟᱠᱟᱱ ᱠᱷᱟᱱ, ᱚᱱᱟ ᱫᱚ ᱦᱚᱭ ᱫᱟᱜ ᱦᱮᱡ ᱞᱮᱱᱠᱷᱟᱱ ᱪᱤᱠᱟᱹᱜᱼᱟ? ᱩᱞᱴᱟᱹᱜᱼᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱵᱩᱡᱷᱟᱹᱣᱮᱫ ᱠᱟᱱ ᱜᱮᱭᱟ ᱵᱚᱱ? ᱵᱩᱡᱷᱟᱹᱣ ᱜᱮ? ᱴᱷᱤᱠ᱾ ᱯᱨᱚᱵᱷᱩ ᱥᱟᱨᱦᱟᱣ ᱠᱚᱜ ᱢᱟ᱾ ᱛᱚ ᱟᱢ ᱫᱚ ᱨᱮᱦᱮᱫᱚᱜ, ᱩᱱᱤ ᱨᱮ ᱪᱤᱠᱟ ᱡᱟᱹᱨᱩᱲ ᱛᱟᱢᱟ? ᱩᱱᱤ ᱨᱮ ᱪᱤᱠᱟ ᱡᱟᱹᱨᱩᱲ ᱛᱟᱢᱟ? ᱨᱮᱦᱮᱫ᱾ ᱯᱨᱚᱵᱷᱩ ᱨᱮ, ᱚᱠᱚᱭ ᱨᱮ? ᱯᱨᱚᱵᱷᱩ ᱨᱮ ᱨᱮᱦᱮᱫᱚᱜ ᱡᱟᱹᱨᱩᱲ ᱟᱵᱚᱱᱟ᱾ ᱦᱟᱞᱮᱞᱩᱭᱟ, ᱦᱟᱞᱮᱞᱩᱭᱟ᱾ ᱟᱫᱚ ᱛᱤᱱ ᱨᱮ ᱯᱨᱚᱵᱷᱩ ᱨᱮᱢ ᱨᱮᱦᱮᱫᱚᱜᱼᱟ, ᱩᱱᱤ ᱨᱮᱢ ᱦᱤᱡᱩᱜᱼᱟ, ᱟᱨ ᱚᱸᱰᱮ ᱠᱷᱚᱱ ᱫᱚ ᱨᱚᱥ ᱪᱤᱠᱟᱹᱭᱟᱭ? ᱪᱤᱠᱟᱹᱭᱟᱭ? ᱨᱟᱸᱜᱟᱣ ᱧᱚᱜ ᱨᱚᱲ ᱯᱮ, ᱪᱤᱠᱟᱹᱭᱟᱭ? ᱦᱮᱸ, ᱨᱚᱥ ᱮ ᱪᱤᱠᱟᱹᱭᱟ? ᱧᱟᱢᱟᱭ᱾ ᱮᱱᱛᱮ ᱯᱨᱚᱵᱷᱩ ᱠᱟᱱ ᱜᱮᱭᱟᱭ ᱚᱱᱟ ᱫᱟᱜ ᱫᱚ᱾ ᱦᱟᱞᱮᱞᱩᱭᱟ᱾ ᱪᱮᱫ ᱨᱮᱭᱟᱜ ᱫᱟᱜ? ᱡᱤᱭᱚᱱ ᱨᱮᱭᱟᱜ ᱫᱟᱜ᱾ ᱩᱱᱤ ᱯᱨᱚᱵᱷᱩ ᱠᱟᱱ ᱜᱮᱭᱟᱭ ᱫᱟᱜ ᱫᱚ᱾ ᱟᱨ ᱛᱤᱱ ᱨᱮ ᱯᱨᱚᱵᱷᱩ ᱨᱮᱢ ᱤᱭᱟᱹᱜᱼᱟ, ᱦᱤᱡᱩᱜᱼᱟ, ᱨᱮᱦᱮᱫᱚᱜᱼᱟ, ᱚᱸᱰᱮᱢ ᱨᱚᱦᱚᱭᱚᱜᱼᱟ, ᱮᱱᱛᱮ ᱯᱨᱚᱵᱷᱩ ᱨᱮᱢ ᱨᱚᱦᱚᱭᱚᱜᱼᱟ, ᱟᱨ ᱚᱱᱟ ᱨᱚᱥ ᱮ ᱧᱟᱢᱟ, ᱟᱨ ᱚᱱᱟ ᱨᱮᱦᱮᱫ ᱫᱚ ᱪᱤᱠᱟᱹᱜᱼᱟ? ᱦᱟᱱᱛᱮ ᱱᱟᱛᱮ ᱪᱤᱠᱟᱹᱜᱼᱟ? ᱯᱟᱥᱱᱟᱣᱚᱜᱼᱟ᱾ ᱟᱨ ᱟᱫᱚᱢ ᱫᱚ ᱵᱷᱤᱛᱨᱤ ᱛᱮ ᱪᱤᱠᱟᱹᱜᱼᱟ? ᱵᱚᱞᱚᱜᱼᱟ, ᱡᱮᱢᱚᱱ ᱛᱟᱠᱟᱛ ᱮ ᱧᱟᱢ, ᱫᱟᱲᱮ ᱧᱟᱢ᱾ ᱚᱱᱟ ᱪᱮᱫ ᱰᱟᱱᱴᱟᱣ ᱞᱟᱹᱜᱤᱫ? ᱫᱟᱨᱮ ᱰᱟᱱᱴᱟᱣ ᱞᱟᱹᱜᱤᱫ᱾ ᱦᱟᱞᱮᱞᱩᱭᱟ᱾ ᱡᱮᱢᱚᱱ ᱫᱟᱨᱮ ᱰᱟᱱᱴᱟᱣ ᱞᱟᱹᱜᱤᱫ ᱚᱱᱟ ᱨᱮᱦᱮᱫ ᱫᱚ ᱛᱤᱱᱟᱹᱜ ᱜᱮ ᱦᱟᱱᱛᱮ ᱵᱷᱤᱛᱨᱤ, ᱤᱱᱟᱹᱜ ᱜᱮ ᱦᱟᱱᱛᱮ ᱫᱟᱨᱮ ᱞᱟᱹᱴᱩ ᱪᱟᱞᱟᱜᱼᱟ ᱥᱮ ᱵᱟᱝ? ᱢᱚᱴᱟᱜᱼᱟ᱾ ᱮᱫᱮᱞ ᱯᱮ ᱧᱮᱞ ᱵᱟᱲᱟ ᱟᱠᱟᱫ ᱜᱮᱭᱟ? ᱵᱟᱨᱦᱮ ᱠᱷᱚᱱ ᱦᱚᱸ ᱚᱱᱠᱟ ᱨᱮᱦᱮᱫ ᱪᱟᱞᱟᱜᱼᱟ ᱥᱮ ᱵᱟᱝ? ᱮᱠᱟᱞ ᱦᱚᱴᱚᱜ ᱥᱤᱨ ᱞᱮᱠᱟ ᱥᱚᱢᱚᱭ ᱨᱮ ᱚᱱᱠᱟ ᱞᱮᱱᱠᱷᱟᱱ ᱱᱚᱣᱟ ᱥᱤᱨ ᱵᱟᱝ ᱩᱰᱩᱠᱚᱜ ᱜᱮᱛᱟᱭᱟ ᱥᱮ ᱵᱟᱝ? ᱦᱟᱞᱮᱞᱩᱭᱟ, ᱦᱟᱞᱮᱞᱩᱭᱟ᱾ ᱨᱟᱸᱜᱟᱣ ᱵᱟᱲᱟ ᱞᱮᱱᱠᱷᱟᱱ ᱯᱮ ᱦᱚᱴᱚᱜ ᱥᱤᱨ ᱩᱰᱩᱠᱚᱜ ᱛᱟᱢᱟ᱾ ᱮᱫᱮᱞ ᱨᱮᱦᱮᱫ᱾ ᱦᱟᱞᱮᱞᱩᱭᱟ᱾ ᱟᱨ ᱚᱱᱟ ᱫᱚ ᱚᱱᱟ ᱤᱭᱟᱹ ᱛᱮᱜᱮ ᱡᱟᱹᱥᱛᱤ ᱨᱮᱦᱮᱫᱚᱜᱼᱟ, ᱮᱱᱛᱮ ᱚᱱᱟ ᱫᱚ ᱟᱹᱰᱤ ᱞᱟᱹᱴᱩ ᱪᱤᱠᱟᱹᱜᱼᱟ, ᱫᱟᱨᱮ ᱨᱮᱭᱟᱜ ᱯᱟᱣᱟᱨ ᱢᱮᱱᱟᱜᱼᱟ ᱚᱱᱟ ᱨᱮᱭᱟᱜ ᱫᱚ᱾ ᱦᱟᱞᱮᱞᱩᱭᱟ᱾ ᱴᱷᱤᱠ ᱚᱱᱠᱟ ᱜᱮ ᱫᱩᱞᱟᱹᱲᱤᱭᱟᱹ, ᱟᱢ ᱢᱟᱹᱥᱤ ᱡᱤᱥᱩ ᱨᱮᱢ ᱨᱮᱦᱮᱫ ᱞᱮᱱᱠᱷᱟᱱ ᱟᱢ ᱫᱚ ᱟᱹᱰᱤ ᱞᱟᱹᱴᱩᱢ ᱦᱟᱨᱟᱜᱼᱟ᱾ ᱟᱹᱰᱤ ᱞᱟᱹᱴᱩᱢ ᱦᱟᱨᱟᱜᱼᱟ᱾ ᱟᱨ ᱚᱱᱟ ᱠᱷᱚᱱ ᱫᱚ ᱰᱟᱹᱨ ᱩᱰᱩᱠᱚᱜᱼᱟ, ᱟᱨ ᱚᱱᱟ ᱰᱟᱹᱨ ᱫᱚ ᱡᱚ ᱵᱟᱦᱟᱜᱼᱟ, ᱟᱨ ᱚᱱᱟ ᱠᱷᱚᱱ ᱫᱚ ᱟᱭᱢᱟ ᱡᱚᱭ ᱧᱟᱢᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱟᱨ ᱡᱩᱫᱤ ᱚᱱᱟ ᱨᱮᱦᱮᱫ ᱢᱮᱱᱟᱜ ᱨᱮᱦᱚᱸ, ᱡᱟ ᱩᱰᱤ ᱨᱮᱦᱮᱫ ᱟᱠᱟᱱ ᱨᱮᱦᱚᱸ, ᱚᱱᱟ ᱨᱮ ᱡᱩᱫᱤ ᱨᱚᱥ ᱵᱟᱭ ᱧᱟᱢᱮᱫ ᱠᱷᱟᱱ, ᱚᱱᱟ ᱨᱮ ᱫᱟᱜ ᱵᱟᱭ ᱧᱟᱢᱮᱫ ᱠᱷᱟᱱ, ᱚᱱᱟ ᱫᱚ ᱟᱥᱛᱮ ᱟᱥᱛᱮ ᱪᱤᱠᱟᱹᱜᱼᱟ? ᱜᱚᱡᱚᱜᱼᱟ᱾ ᱴᱷᱤᱠ ᱚᱱᱠᱟ ᱜᱮ ᱟᱵᱚᱣᱟᱜ ᱡᱤᱵᱚᱱ ᱦᱚᱸ ᱟᱹᱰᱤ ᱫᱷᱟᱣ ᱤᱥᱚᱨᱟᱜ ᱠᱟᱛᱷᱟ ᱠᱷᱚᱱᱮᱢ ᱯᱷᱟᱨᱟᱠ ᱜᱮ ᱠᱷᱟᱱ, ᱦᱤᱞᱢᱤᱞ ᱠᱷᱚᱱᱮᱢ ᱯᱷᱟᱨᱟᱠ ᱜᱮ ᱠᱷᱟᱱ, ᱟᱢ ᱫᱚ ᱚᱱᱟ ᱜᱚᱡ ᱨᱮᱦᱮᱫ, ᱪᱮᱫ ᱞᱮᱠᱟ ᱨᱮᱦᱮᱫ ᱞᱮᱠᱟ ᱟᱢ ᱫᱚᱢ ᱪᱤᱠᱟᱹᱜᱼᱟ? ᱟᱥᱛᱮ ᱟᱥᱛᱮ ᱜᱚᱡᱚᱜᱼᱟ᱾ ᱦᱟᱞᱮᱞᱩᱭᱟ᱾ ᱟᱥᱛᱮ ᱟᱥᱛᱮᱢ ᱪᱤᱠᱟᱹᱜᱼᱟ? ᱜᱚᱡᱚᱜᱼᱟ᱾ ᱟᱫᱚ ᱫᱟᱨᱮ ᱩᱨᱩᱢᱚᱜᱼᱟ ᱥᱮ ᱵᱟᱝ? ᱱᱚᱣᱟ ᱨᱮᱦᱮᱫ ᱫᱚ ᱪᱤᱞᱤ ᱪᱚᱠᱚ ᱡᱚᱢ ᱠᱮᱫᱟ, ᱥᱮ ᱛᱤᱡᱩ ᱠᱚ ᱥᱟᱵ ᱠᱟᱫᱟ, ᱥᱮ ᱪᱮᱫ ᱪᱚᱝ ᱪᱤᱠᱟᱹᱣ ᱠᱟᱱᱟ, ᱥᱮ ᱪᱮᱫ ᱪᱚᱝ ᱵᱟᱭ ᱧᱟᱢ ᱮᱫᱟ, ᱚᱱᱟᱢ ᱵᱩᱡᱷᱟᱹᱣ ᱛᱤᱭᱳᱜᱟ ᱫᱟᱨᱮ ᱛᱤᱱᱨᱮ ᱚᱱᱠᱟᱜᱼᱟ᱾ ᱦᱟᱞᱮᱞᱩᱭᱟ᱾ ᱟᱫᱚ ᱴᱷᱤᱠ ᱟᱵᱚ ᱵᱤᱥᱣᱟᱹᱥᱤ ᱡᱤᱭᱚᱱ ᱦᱚᱸ ᱢᱤᱫ ᱦᱚᱲᱮ ᱪᱮᱫ ᱯᱷᱟᱨᱟᱠᱚᱜ ᱠᱟᱱᱟᱭ, ᱟᱭᱟᱜ ᱥᱟᱱᱟ ᱨᱮ ᱛᱟᱦᱮᱱ ᱠᱟᱱᱟ, ᱵᱩᱡᱷᱟᱹᱣ ᱠᱟᱜ ᱢᱮ, ᱨᱚᱥ ᱜᱮ ᱵᱟᱹᱱᱩᱜᱼᱟ, ᱵᱟᱭ ᱧᱟᱢ ᱮᱫᱟ᱾ ᱠᱟᱱᱮᱠᱥᱚᱱ ᱪᱤᱠᱟᱹᱣ ᱠᱟᱱᱟ? ᱛᱚᱯᱟᱜ ᱠᱟᱱᱟ᱾ ᱦᱟᱞᱮᱞᱩᱭᱟ᱾ ᱮᱱᱛᱮ ᱟᱵᱚ ᱠᱟᱱᱮᱠᱥᱚᱱ ᱵᱮᱜᱚᱨ ᱛᱮ ᱵᱟᱢ ᱦᱟᱨᱟ ᱵᱩᱨᱩ ᱫᱟᱲᱮᱭᱟᱜᱼᱟ᱾ ᱠᱟᱱᱮᱠᱥᱚᱱ ᱵᱮᱜᱚᱨ ᱛᱮ ᱚᱱᱟ ᱠᱟᱱᱮᱠᱥᱚᱱ, ᱚᱱᱟ ᱵᱚᱞ ᱮᱱᱛᱮ ᱠᱟᱹᱢᱤᱭᱟ ᱡᱟᱦᱟᱱᱟᱜ? ᱵᱟᱝ ᱠᱟᱱᱮᱠᱥᱚᱱ ᱞᱮᱠᱷᱟᱡ ᱵᱟᱭ ᱠᱟᱹᱢᱤᱭᱟ ᱥᱮ ᱵᱟᱝ? ᱟᱹᱣᱲᱤᱭᱟᱜ ᱜᱮᱭᱟ᱾ ᱡᱩᱫᱤ ᱚᱱᱟᱨᱮ, ᱚᱱᱟ ᱠᱟᱨᱮᱱᱴ ᱨᱮ ᱡᱚᱭᱮᱱᱴ ᱵᱟᱭ ᱧᱟᱢ ᱠᱷᱟᱱ, ᱚᱱᱟ ᱵᱚᱞ ᱪᱤᱠᱟ ᱜᱮᱭᱟ? ᱡᱟᱦᱟᱸ ᱛᱤᱱᱟᱹᱜ ᱫᱟᱢ ᱨᱮᱭᱟᱜ ᱮᱢ ᱟᱹᱜᱩ ᱠᱟᱜ, ᱡᱩᱞᱩᱜᱼᱟ? ᱪᱤᱠᱟᱭ ᱞᱟᱜᱟᱜᱼᱟ? ᱡᱚᱲᱟᱣ, ᱠᱟᱱᱮᱠᱥᱚᱱ ᱞᱟᱜᱟᱜᱼᱟ ᱥᱮ ᱵᱟᱝ? ᱠᱟᱱᱮᱠᱥᱚᱱ ᱞᱟᱜᱟᱜᱼᱟ, ᱟᱨ ᱚᱱᱟ ᱫᱚ ᱞᱟᱭᱤᱴ ᱫᱟᱵᱟᱣ ᱥᱟᱶᱛᱮ ᱪᱤᱠᱟᱹᱜᱼᱟ? ᱡᱩᱞᱩᱜᱼᱟ ᱟᱨ ᱢᱟᱨᱥᱟᱞᱚᱜᱼᱟ᱾ ᱦᱟᱞᱮᱞᱩᱭᱟ᱾ ᱴᱷᱤᱠ ᱚᱱᱠᱟ ᱜᱮ ᱟᱵᱚᱣᱟᱜ ᱡᱤᱭᱚᱱ ᱦᱚᱸ ᱛᱤᱱᱨᱮ ᱯᱨᱚᱵᱷᱩ ᱡᱤᱥᱩ ᱢᱟᱹᱥᱤ ᱛᱩᱞᱩᱡ ᱵᱚᱱ ᱡᱚᱲᱟᱣᱮᱫ ᱠᱟᱱᱟ, ᱟᱨ ᱟᱢ ᱫᱚ ᱚᱱᱟ ᱢᱟᱨᱥᱟᱞᱮᱢ ᱦᱩᱭᱩᱜᱼᱟ, ᱟᱨ ᱚᱱᱟ ᱢᱟᱨᱥᱟᱞ ᱱᱤᱭᱟᱹᱛᱮᱢ ᱪᱟᱞᱟᱜᱼᱟ᱾ ᱦᱟᱞᱮᱞᱩᱭᱟ, ᱦᱟᱞᱮᱞᱩᱭᱟ᱾ ᱚᱱᱟ ᱢᱟᱨᱥᱟᱞ ᱨᱮ ᱟᱭᱢᱟ ᱦᱚᱲ ᱠᱚ ᱦᱤᱡᱩᱜᱼᱟ᱾ ᱮᱱᱛᱮ ᱱᱚᱰᱮ ᱫᱚ ᱪᱮᱫ ᱢᱮᱱᱟᱜᱼᱟ? ᱢᱟᱨᱥᱟᱞ ᱢᱮᱱᱟᱜᱼᱟ᱾ ᱦᱟᱞᱮᱞᱩᱭᱟ᱾ ᱟᱨ ᱴᱷᱤᱠ ᱚᱱᱠᱟ ᱜᱮ ᱟᱵᱚ ᱫᱚ ᱪᱤᱠᱟ ᱡᱟᱹᱨᱩᱲ ᱛᱟᱵᱚᱱᱟ? ᱨᱮᱦᱮᱫᱚᱜ ᱡᱟᱹᱨᱩᱲ ᱛᱟᱵᱚᱱᱟ ᱯᱨᱚᱵᱷᱩ ᱨᱮ᱾ ᱟᱨ ᱵᱤᱥᱣᱟᱹᱥ ᱨᱮ ᱫᱨᱤᱲᱦᱚ ᱟᱠᱟᱱ ᱜᱮ, ᱠᱮᱴᱮᱡ ᱟᱠᱟᱱ ᱜᱮ, ᱡᱟᱦᱟᱸ ᱞᱮᱠᱟᱱᱟᱜ ᱦᱚᱭ ᱫᱟᱜ ᱦᱤᱡᱩᱜ ᱨᱮᱦᱚᱸ ᱟᱢᱟᱜ ᱚᱱᱟ ᱫᱟᱨᱮ ᱨᱮ ᱯᱟᱲᱟᱣ ᱨᱮᱫᱚ ᱪᱮᱫ ᱦᱚᱸ ᱵᱟᱭ ᱫᱟᱨᱦᱟᱣᱟ᱾ ᱦᱮᱸ ᱥᱮ ᱵᱟᱝ? ᱡᱟᱦᱟᱸ ᱞᱮᱠᱟᱱᱟᱜ ᱛᱩᱯᱷᱟᱱ ᱦᱤᱡᱩᱜ ᱨᱮᱦᱚᱸ ᱩᱴᱠᱟᱹᱣ ᱫᱟᱲᱮᱭᱟᱜᱼᱟᱭ? ᱪᱤᱠᱟᱣ ᱠᱟᱱᱟ? ᱨᱮᱦᱮᱫ ᱵᱷᱤᱛᱨᱤ ᱫᱷᱟᱹᱨᱤᱡ ᱪᱟᱞᱟᱣ ᱠᱟᱱᱟ᱾ ᱦᱟᱞᱮᱞᱩᱭᱟ, ᱦᱟᱞᱮᱞᱩᱭᱟ᱾ ᱟᱫᱚ ᱨᱮᱦᱮᱫ ᱫᱚ ᱩᱱ ᱨᱮᱜᱮᱢ ᱨᱮᱦᱮᱫᱚᱜ ᱟᱢ, ᱛᱤᱱ ᱨᱮ ᱠᱚᱭ ᱡᱚᱝ ᱡᱤᱭᱚᱱᱮᱢ ᱵᱤᱛᱟᱹᱣᱟ, ᱦᱮᱸ ᱥᱮ ᱵᱟᱝ? ᱛᱤᱱᱨᱮ ᱠᱚᱭᱡᱚᱝ ᱡᱤᱭᱚᱱᱮᱢ ᱵᱤᱛᱟᱹᱣᱟ, ᱟᱫᱚ ᱪᱤᱠᱟᱹᱜ ᱠᱟᱱᱟ? ᱨᱮᱦᱮᱫᱚᱜ ᱠᱟᱱᱟ, ᱵᱚᱞᱚᱜ ᱠᱟᱱᱟ, ᱵᱷᱤᱛᱨᱤ ᱪᱟᱞᱟᱜ ᱠᱟᱱᱟ᱾ ᱛᱤᱱᱨᱮ ᱯᱷᱟᱥᱴᱤᱝ ᱮᱫ ᱠᱟᱱᱟ, ᱨᱮᱦᱮᱫ ᱯᱟᱥᱱᱟᱜ ᱠᱟᱱᱟ, ᱫᱟᱲᱮ ᱧᱟᱢᱮᱫ ᱠᱟᱱᱟ᱾ ᱛᱤᱱᱨᱮ ᱤᱥᱚᱨᱟᱜ ᱠᱟᱛᱷᱟᱢ ᱟᱸᱡᱚᱢ ᱫᱟ, ᱤᱥᱚᱨᱟᱜ ᱠᱟᱛᱷᱟᱢ ᱦᱟᱛᱟᱣ ᱫᱟ, ᱧᱟᱢ ᱫᱟᱢ, ᱚᱱᱟ ᱟᱸᱡᱚᱢ ᱞᱟᱹᱜᱤᱫ ᱢᱚᱱᱮᱢ ᱞᱟᱜᱟᱣ ᱫᱟ, ᱚᱱᱟ ᱫᱟᱜ ᱮ ᱧᱟᱢ ᱫᱟ᱾ ᱦᱟᱞᱮᱞᱩᱭᱟ, ᱦᱟᱞᱮᱞᱩᱭᱟ᱾ ᱟᱫᱚ ᱚᱱᱟ ᱫᱟᱨᱮ ᱫᱚ ᱟᱹᱰᱤ ᱦᱟᱹᱨᱭᱟᱹᱲ ᱧᱮᱞᱚᱜᱼᱟ, ᱟᱹᱰᱤ ᱢᱚᱡᱽ ᱧᱮᱞᱚᱜᱼᱟ, ᱦᱮᱸ ᱥᱮ ᱵᱟᱝ? ᱥᱮ ᱢᱚᱨᱚᱡ, ᱚᱱᱟ ᱢᱚᱨᱟ ᱡᱷᱚᱨᱟ ᱫᱟᱨᱮ ᱴᱷᱮᱡ ᱯᱮ ᱩᱢᱩᱞ ᱵᱟᱲᱟ ᱟᱠᱟᱱ ᱜᱮᱭᱟ? ᱨᱚᱦᱚᱲ ᱜᱮ ᱥᱟᱠᱟᱢ ᱠᱚ, ᱤᱭᱟᱹ ᱠᱚ, ᱥᱤᱛᱩᱝ ᱛᱷᱟᱠᱟᱣ ᱟᱠᱟᱫ ᱢᱮᱭᱟ, ᱫᱟᱨᱮ ᱵᱩᱴᱟᱹᱢ ᱧᱮᱞ ᱵᱟᱲᱟᱭᱮᱫᱟ, ᱟᱫᱚ ᱜᱚᱡ ᱜᱮᱭᱟ ᱫᱟᱨᱮ ᱠᱚᱦᱚᱸ, ᱮᱠᱫᱚᱢ ᱥᱟᱠᱟᱢ ᱠᱚᱦᱚᱸ ᱴᱷᱟᱲᱜᱟ ᱴᱷᱩᱲᱜᱟᱹ᱾ ᱚᱸᱰᱮᱢ ᱪᱟᱞᱟᱜᱼᱟ? ᱚᱠᱟ ᱴᱷᱮᱢ ᱪᱟᱞᱟᱜᱼᱟ? ᱚᱠᱟᱴᱷᱮᱱ ᱥᱟᱠᱟᱢ ᱢᱮᱱᱟᱜᱼᱟ, ᱮᱠᱫᱚᱢ ᱦᱟᱹᱨᱭᱟᱹᱲ ᱜᱮ ᱧᱮᱞᱚᱜ ᱠᱟᱱᱟ, ᱚᱸᱰᱮ ᱫᱚᱧ ᱩᱢᱩᱞ ᱞᱮᱱᱠᱷᱟᱱ ᱢᱚᱡᱽ ᱤᱧ ᱟᱹᱭᱠᱟᱹᱣᱟ᱾ ᱦᱟᱞᱮᱞᱩᱭᱟ᱾ ᱟᱫᱚ ᱚᱱᱮ ᱚᱱᱠᱟ ᱜᱮ ᱫᱩᱞᱟᱹᱲᱤᱭᱟᱹ, ᱛᱤᱱᱨᱮ ᱚᱱᱟ ᱫᱟᱨᱮ ᱟᱨ ᱚᱱᱟ ᱫᱚ ᱦᱟᱹᱨᱭᱟᱹᱲ ᱟᱨ ᱥᱟᱠᱟᱢ ᱦᱚᱸ ᱦᱟᱹᱨᱭᱟᱹᱲ ᱟᱨ ᱚᱱᱟ ᱢᱚᱡᱽ ᱫᱟᱨᱮ ᱦᱩᱭᱩᱜ ᱠᱟᱱᱟ, ᱚᱸᱰᱮ ᱚᱱᱟ ᱞᱟᱛᱟᱨ ᱨᱮᱜᱮ ᱦᱚᱲ ᱫᱚᱠᱚ ᱪᱤᱠᱟᱹᱜᱼᱟ? ᱦᱤᱡᱩᱜ ᱟᱠᱚ᱾ ᱚᱸᱰᱮ ᱜᱮ ᱟᱥᱨᱟᱭ ᱠᱚ ᱦᱟᱛᱟᱣᱟ, ᱚᱸᱰᱮ ᱠᱚ ᱡᱤᱨᱟᱹᱜᱼᱟ, ᱚᱸᱰᱮ ᱠᱚ ᱩᱢᱩᱞᱚᱜᱼᱟ᱾ ᱵᱩᱡᱷᱟᱹᱜ ᱠᱟᱱ ᱜᱮᱭᱟ ᱵᱚ? ᱦᱟᱞᱮᱞᱩᱭᱟ᱾ ᱟᱨ ᱚᱸᱰᱮ ᱜᱮ ᱦᱚᱲ ᱫᱚᱠᱚ ᱟᱥᱚᱜᱼᱟ, ᱮᱭ ᱠᱟᱛᱷᱟ, ᱱᱚᱣᱟ ᱫᱟᱨᱮ ᱨᱮᱜᱮ ᱢᱚᱡᱽ ᱨᱮᱭᱟᱲ ᱫᱚ ᱟᱹᱭᱠᱟᱹᱜᱼᱟ᱾ ᱟᱢᱮᱱ᱾ ᱟᱨ ᱚᱱᱟ ᱫᱚ ᱟᱢ ᱠᱟᱱᱟᱢ᱾ ᱦᱟᱞᱮᱞᱩᱭᱟ, ᱦᱟᱞᱮᱞᱩᱭᱟ᱾ ᱡᱩᱫᱤ ᱟᱢ ᱜᱮᱢ ᱨᱚᱦᱚᱲ ᱜᱮ ᱠᱷᱟᱱ, ᱟᱢ ᱨᱮ ᱡᱟᱦᱟᱱ ᱨᱚᱥ ᱜᱮ ᱵᱟᱹᱱᱩᱜ ᱠᱷᱟᱱ, ᱟᱢ ᱨᱮ ᱥᱟᱠᱟᱢ ᱜᱮ ᱵᱟᱹᱱᱩᱜ ᱠᱷᱟᱱ, ᱟᱢ ᱨᱮ ᱰᱟᱹᱨ ᱜᱮ ᱵᱟᱹᱱᱩᱜ ᱠᱷᱟᱱ, ᱦᱚᱲ ᱫᱚ ᱚᱠᱟᱨᱮ ᱪᱟᱞᱟᱣ ᱠᱟᱛᱮ ᱩᱢᱩᱞᱚᱜᱼᱟ? ᱩᱢᱩᱞᱚᱜᱼᱟᱭ? ᱵᱟᱭ ᱩᱢᱩᱞᱚᱜᱼᱟ᱾ ᱦᱟᱞᱮᱞᱩᱭᱟ, ᱦᱟᱞᱮᱞᱩᱭᱟ᱾ ᱮᱱᱟᱱ ᱨᱮ ᱢᱤᱫ ᱡᱟᱭᱜᱟ ᱠᱷᱚᱱ ᱠᱚ ᱯᱷᱳᱱ ᱫᱤᱧ ᱛᱟᱦᱮᱱᱟ, ᱟᱫᱚ ᱤᱧ ᱵᱮᱥᱛᱚ ᱜᱤᱧ ᱛᱟᱦᱮᱸ ᱠᱟᱱᱟ, ᱩᱱᱤᱭᱟᱜ ᱱᱚᱢᱵᱚᱨᱤᱧ ᱮᱢᱟᱫ ᱠᱚᱣᱟ᱾ ᱢᱤᱫᱴᱮᱡ ᱵᱤᱢᱟᱨᱤ ᱢᱮᱱᱟᱭ, ᱠᱮᱱᱥᱟᱨ, ᱢᱤᱫᱴᱮᱡ ᱡᱩᱣᱟᱹᱱ ᱠᱚᱲᱟ, 18-19 ᱵᱚᱪᱷᱚᱨ ᱨᱮᱱ, ᱦᱚᱥᱯᱤᱴᱟᱞ, ᱚᱠᱟ ᱡᱟᱭᱜᱟ ᱠᱚ ᱞᱟᱹᱭᱟ? ᱠᱳᱪᱵᱤᱦᱟᱨ ᱨᱮ ᱵᱷᱚᱨᱛᱤ᱾ ᱟᱭᱥᱤᱭᱩ ᱨᱮ᱾ ᱢᱟ ᱧᱮᱞ ᱢᱮ, ᱪᱤᱠᱟ ᱛᱮᱠᱚ ᱵᱩᱡᱷᱟᱹᱣ ᱠᱟᱜᱼᱟ ᱚᱸᱰᱮ ᱟᱵᱚ, ᱪᱤᱠᱟ ᱠᱮᱫᱟ ᱠᱚ, ᱯᱷᱳᱱ ᱠᱮᱫᱟ ᱠᱚ, ᱮ ᱠᱟᱛᱷᱟ ᱱᱚᱸᱰᱮ ᱫᱚ ᱡᱤᱨᱟᱹᱣ ᱯᱟᱥᱮᱡ ᱧᱟᱢᱚᱜᱼᱟ᱾ ᱦᱟᱞᱮᱞᱩᱭᱟ, ᱦᱟᱞᱮᱞᱩᱭᱟ᱾ ᱪᱮᱫ ᱪᱚᱝ ᱯᱟᱥᱮᱡ ᱡᱤᱨᱟᱹᱣ ᱧᱟᱢᱚᱜᱼᱟ, ᱪᱮᱫ ᱪᱚᱝ ᱯᱟᱥᱮᱡ ᱥᱩᱞᱩᱠ ᱧᱟᱢᱚᱜᱼᱟ, ᱪᱮᱫ ᱵᱷᱟᱹᱜᱤᱭᱟᱜ ᱪᱚᱝ ᱯᱟᱥᱮᱡ ᱱᱚᱣᱟ ᱩᱢᱩᱞ ᱨᱮᱫᱚ ᱢᱮᱱᱟᱜᱼᱟ᱾ ᱟᱨ ᱚᱱᱟ ᱫᱚᱢ ᱟᱢ ᱠᱟᱱᱟ ᱫᱩᱞᱟᱹᱲᱤᱭᱟᱹ᱾ ᱦᱟᱞᱮᱞᱩᱭᱟ, ᱦᱟᱞᱮᱞᱩᱭᱟ᱾ ᱚᱱᱟ ᱫᱚᱢ ᱟᱢ ᱠᱟᱱᱟ᱾ ᱟᱨ ᱚᱱᱟ ᱛᱮᱜᱮ ᱟᱢ ᱫᱚ ᱡᱤᱥᱩ ᱥᱟᱶ ᱡᱚᱲᱟᱣ ᱛᱟᱦᱮᱱ ᱡᱟᱹᱨᱩᱲ ᱢᱟ᱾ ᱡᱤᱥᱩ ᱥᱟᱶ ᱨᱮᱦᱮᱫ ᱟᱠᱟᱱ ᱛᱟᱦᱮᱱ ᱡᱟᱹᱨᱩᱲ ᱛᱟᱢᱟ, ᱩᱱᱤ ᱴᱷᱮᱱ ᱠᱷᱚᱱ ᱫᱟᱜ ᱧᱟᱢ ᱡᱟᱹᱨᱩᱲ ᱛᱟᱢᱟ᱾ ᱦᱟᱞᱮᱞᱩᱭᱟ᱾ ᱚᱱᱟ ᱦᱚᱲᱢᱚ ᱡᱚᱢ ᱢᱚᱴᱟ ᱠᱟᱛᱮ ᱫᱚ ᱞᱟᱵᱷ ᱵᱟᱹᱱᱩᱜᱼᱟ, ᱦᱮᱸ ᱥᱮ ᱵᱟᱝ? ᱦᱮᱸ? ᱚᱠᱟ ᱞᱮᱠᱟ ᱛᱮᱢ ᱩᱞᱴᱟᱹᱜᱼᱟ, ᱥᱮ ᱵᱟᱝ? ᱵᱟᱹᱦᱩ ᱯᱟᱞᱮ᱾ ᱦᱟᱞᱮᱞᱩᱭᱟ, ᱦᱟᱞᱮᱞᱩᱭᱟ᱾ ᱦᱮᱸ? ᱦᱟᱱᱟᱴᱟᱜ ᱛᱮ ᱨᱮᱦᱮᱫ, ᱦᱟᱱᱟ ᱨᱮ ᱠᱟᱡᱟᱠ ᱵᱤᱥᱣᱟᱥ ᱨᱮ ᱫᱨᱤᱲᱦᱚ, ᱦᱮᱸ ᱥᱮ ᱵᱟᱝ? ᱡᱟᱦᱟᱱᱟᱜ ᱯᱚᱨᱤᱥᱛᱷᱤᱛᱤ ᱜᱮ ᱦᱩᱭᱩᱜ, ᱩᱱᱤ ᱵᱟᱹᱵᱩ ᱠᱚᱲᱟᱭ ᱞᱟᱹᱭ ᱠᱮᱫ ᱞᱮᱠᱟ, ᱵᱤᱥᱣᱟᱥ ᱨᱮ ᱠᱮᱴᱮᱡ ᱜᱮ ᱛᱟᱦᱮᱱ ᱢᱟ, ᱫᱟᱞ ᱠᱚᱲᱟᱢ ᱨᱮᱠᱚ ᱫᱮᱡ ᱟᱠᱟᱱ ᱢᱟ, ᱡᱟᱦᱟᱸᱭ ᱠᱚ ᱫᱮᱡ ᱦᱚᱪᱚ ᱠᱚᱣᱟ, ᱠᱚᱲᱟᱢ ᱨᱮ ᱫᱮᱡ ᱦᱚᱪᱚᱭᱟ᱾ ᱵᱮᱪᱟᱨᱟ ᱥᱟᱵ ᱧᱟᱢ ᱠᱮᱫᱮᱭᱟ ᱠᱚ᱾ ᱵᱟᱭ ᱵᱟᱝ ᱮᱫ ᱠᱟᱱ, ᱵᱟᱝ ᱡᱟᱹᱨᱩᱲ ᱠᱚ ᱠᱟᱱ ᱛᱟᱦᱮᱱᱟ, ᱦᱮᱸ ᱥᱮ ᱵᱟᱝ? ᱪᱮᱫ ᱞᱟᱜᱟᱣ ᱠᱚ ᱠᱟᱱ ᱛᱟᱦᱮᱱᱟ? ᱵᱟᱝ, ᱡᱮᱢᱚᱱᱮ ᱵᱟᱝ᱾ ᱦᱟᱞᱮᱞᱩᱭᱟ᱾ ᱡᱮᱢᱚᱱᱮ ᱵᱟᱝ, ᱚᱱᱟ ᱠᱷᱚᱡᱽ ᱠᱟᱱ ᱛᱟᱦᱮᱱ ᱠᱚ, ᱟᱨ ᱛᱤᱱᱨᱮ ᱵᱟᱝ ᱠᱮᱫᱟ, ᱪᱤᱠᱟ ᱠᱮᱫᱮᱭᱟ ᱠᱚ? ᱟᱲᱟᱜ ᱠᱮᱫᱮᱭᱟ ᱠᱚ᱾ ᱵᱮᱪᱟᱨᱟ ᱵᱟᱭ ᱵᱟᱲᱟᱭ ᱠᱟᱱ ᱛᱟᱦᱮᱱᱟ ᱵᱟᱝ ᱠᱟᱛᱮ ᱩᱱᱤ ᱵᱟᱧᱪᱟᱜ, ᱩᱱᱤ ᱚᱱᱛᱮ ᱵᱟᱧᱪᱟᱣ ᱥᱟᱱᱟᱭᱮ ᱫᱮᱡᱚᱜ ᱠᱟᱱᱟ ᱠᱚ ᱚᱱᱛᱮ ᱥᱮ ᱵᱟᱝ? ᱟᱨ ᱫᱟᱞ ᱟᱨ ᱵᱟᱛᱟ ᱠᱚ ᱧᱮᱞ ᱫᱟ ᱛᱮ ᱵᱮᱱᱟᱣ ᱫᱟᱠᱚ ᱴᱷᱮᱸᱜᱟ ᱠᱚ᱾ ᱟᱫᱚ ᱵᱟᱢ ᱵᱚᱛᱚᱨᱚᱜᱼᱟ? ᱡᱟᱦᱟᱸ ᱛᱤᱱᱟᱹᱜ ᱵᱤᱥᱣᱟᱥ ᱣᱟᱞᱟ ᱠᱟᱱ ᱜᱮᱭᱟ, ᱮᱱᱦᱚᱸᱢ ᱵᱚᱛᱚᱨᱚᱜ ᱜᱮᱭᱟ ᱚᱱᱛᱮ ᱥᱮ ᱵᱟᱝ? ᱟᱨ ᱡᱤᱥᱩ ᱢᱟᱹᱥᱤ ᱦᱚᱸ ᱛᱤᱨᱮ ᱵᱷᱤᱲ ᱛᱟᱞᱟᱨᱮ ᱧᱟᱢ ᱵᱟᱲᱟᱭᱮᱫᱮ ᱠᱟᱱ ᱠᱚ, ᱟᱪᱠᱟ ᱵᱩᱡᱷᱟᱹᱣ ᱛᱮ ᱮᱠᱫᱚᱢ ᱜᱷᱩᱥᱩᱜ ᱠᱟᱱ ᱛᱟᱦᱮᱱᱟ ᱥᱮ ᱵᱟᱝ? ᱵᱷᱤᱲ ᱛᱟᱞᱟ ᱠᱷᱚᱱ ᱟᱡ ᱪᱮᱫ ᱪᱚ ᱦᱟᱸᱜ ᱠᱚ ᱪᱤᱠᱟᱹᱭᱟ᱾ ᱟᱡ ᱫᱟᱹᱲ ᱜᱚᱫ ᱮᱫ ᱛᱟᱦᱮᱱᱟ ᱮᱴᱟᱜ ᱥᱮᱫ, ᱮᱠᱟᱞ ᱵᱟᱠᱚ ᱧᱟᱢᱮ ᱠᱟᱱ ᱛᱟᱦᱮᱱᱟ᱾ ᱦᱟᱞᱮᱞᱩᱭᱟ, ᱦᱟᱞᱮᱞᱩᱭᱟ᱾ ᱟᱫᱚ ᱩᱱᱤ ᱫᱚᱠᱚ ᱥᱟᱵ ᱴᱷᱤᱠ ᱠᱟᱫᱮᱭᱟ ᱮᱱᱛᱮ᱾ ᱚᱠᱟ ᱥᱮᱡᱚᱜᱼᱟᱭ? ᱟᱡ ᱢᱚᱛᱚᱡ ᱨᱮ᱾ ᱦᱟᱞᱮᱞᱩᱭᱟ᱾ ᱟᱹᱰᱤ ᱚᱫᱽᱵᱷᱩᱛ, ᱟᱹᱰᱤ ᱚᱫᱽᱵᱷᱩᱛ᱾ ᱤᱥᱚᱨ ᱵᱟᱵᱟ, ᱵᱚᱞᱮ ᱵᱟᱭᱵᱮᱞᱮ ᱢᱮᱱᱮᱫ ᱠᱟᱱᱟ, ᱤᱧ ᱠᱷᱟᱹᱛᱤᱨ ᱛᱮ ᱡᱟᱦᱟᱸᱭ ᱫᱟᱞ ᱡᱚᱢ, ᱩᱱᱤ ᱫᱚ ᱚᱠᱟ ᱞᱮᱠᱟ ᱛᱮᱦᱚᱸ ᱵᱟᱭ ᱯᱟᱹᱥᱲᱚᱜᱼᱟ ᱛᱮ᱾ ᱦᱟᱞᱮᱞᱩᱭᱟ, ᱦᱟᱞᱮᱞᱩᱭᱟ᱾ ᱩᱱᱤ ᱫᱚ ᱟᱹᱰᱤ ᱚᱫᱷᱤᱠᱟᱨ ᱦᱚᱲ ᱠᱟᱱᱟᱭ, ᱩᱱᱤ ᱫᱚ ᱟᱹᱰᱤ ᱯᱟᱣᱟᱨ ᱦᱚᱲ ᱠᱟᱱᱟᱭ᱾ ᱚᱱᱟ ᱚᱫᱷᱤᱠᱟᱨ ᱫᱚ ᱩᱱᱤ ᱧᱟᱢ ᱮᱫᱟ᱾ ᱦᱟᱞᱮᱞᱩᱭᱟ᱾ ᱢᱮᱱᱠᱷᱟᱱ ᱫᱩᱞᱟᱹᱲᱤᱭᱟᱹ, ᱱᱚᱰᱮ ᱪᱮᱫ ᱮ ᱢᱮᱱᱮᱫ ᱠᱟᱱᱟ? ᱩᱱᱤ ᱨᱮ ᱨᱮᱦᱮᱫ ᱟᱠᱟᱱ ᱟᱨ ᱵᱮᱱᱟᱣ ᱨᱟᱠᱟᱵ ᱟᱠᱟᱱ᱾ ᱨᱮᱦᱮᱫ ᱠᱟᱛᱮ ᱜᱮ ᱵᱮᱱᱟᱜᱼᱟ, ᱦᱮᱸ ᱥᱮ ᱵᱟᱝ? ᱪᱮᱛᱟᱱ ᱥᱮᱫ ᱫᱚ ᱪᱟᱞᱟᱜᱼᱟ, ᱵᱮᱱᱟᱣ ᱨᱟᱠᱟᱵᱚᱜᱼᱟ ᱥᱮ ᱵᱟᱝ? ᱥᱮ ᱵᱮᱜᱚᱨ ᱨᱮᱦᱮᱫ ᱛᱮ? ᱛᱤᱱᱨᱮ ᱟᱵᱚ ᱵᱤᱞᱰᱤᱝ ᱵᱚᱱ ᱵᱮᱱᱟᱣ ᱠᱮᱫ ᱮᱱᱛᱮ, ᱵᱷᱤᱛᱨᱤ ᱵᱟᱵᱚᱱ ᱨᱮᱦᱮᱫ ᱞᱟᱦᱟ ᱠᱮᱫᱟ, ᱡᱮᱢᱚᱱ ᱦᱟᱱᱛᱮ ᱟᱹᱰᱤ ᱩᱥᱩᱞ ᱵᱚᱱ ᱤᱫᱤ ᱫᱟᱲᱮᱭᱟᱜᱼᱟ᱾ ᱦᱟᱞᱮᱞᱩᱭᱟ᱾ ᱡᱮᱢᱚᱱ ᱦᱟᱱᱛᱮ ᱰᱷᱮᱨ ᱵᱚᱱ ᱨᱟᱠᱟᱵ ᱫᱟᱲᱮᱭᱟᱜᱼᱟ᱾ ᱛᱤᱱᱟᱹᱜ ᱜᱮ ᱞᱟᱛᱟᱨᱮᱢ ᱢᱚᱡᱽᱵᱩᱛᱟ, ᱤᱱᱟᱹᱜ ᱜᱮ ᱦᱟᱱᱛᱮ ᱪᱮᱛᱟᱱ ᱥᱮᱫ ᱪᱟᱞᱟᱜᱼᱟ᱾ ᱟᱨ ᱞᱟᱛᱟᱨ ᱜᱮ ᱫᱩᱨᱵᱚᱞ ᱜᱮ ᱠᱷᱟᱱ ᱪᱮᱛᱟᱱᱮᱢ ᱪᱟᱞᱟᱣ ᱫᱟᱲᱮᱭᱟᱜᱼᱟ? ᱵᱟᱢ ᱪᱟᱞᱟᱣ ᱫᱟᱲᱮᱭᱟᱜᱼᱟ᱾ ᱦᱟᱞᱮᱞᱩᱭᱟ, ᱦᱟᱞᱮᱞᱩᱭᱟ᱾ ᱚᱱᱟᱛᱮ ᱢᱮᱱ ᱫᱚ ᱪᱮᱫ ᱠᱟᱱᱟ? ᱨᱮᱦᱮᱫ᱾ ᱢᱮᱱ ᱫᱚ ᱪᱮᱫ ᱠᱟᱱᱟ? ᱨᱮᱦᱮᱫ᱾ ᱚᱱᱟ ᱨᱮᱦᱮᱫ ᱢᱚᱡᱽ ᱦᱩᱭᱩᱜ ᱡᱩᱲᱟ, ᱨᱮᱦᱮᱫ ᱯᱩᱨᱟ ᱦᱩᱭᱩᱜ ᱡᱩᱲᱟ, ᱵᱷᱤᱛᱨᱤ ᱪᱟᱞᱟᱜ ᱡᱩᱲᱟ᱾ ᱦᱟᱞᱮᱞᱩᱭᱟ, ᱦᱟᱞᱮᱞᱩᱭᱟ᱾ ᱟᱨ ᱟᱢ ᱫᱚ ᱡᱟᱦᱟᱸ ᱞᱮᱠᱟᱱᱟᱜ ᱦᱚᱭ ᱫᱟᱜ ᱦᱤᱡᱩᱜ ᱨᱮᱦᱚᱸ ᱵᱟᱢ ᱚᱴᱟᱝᱚᱜᱼᱟ᱾ ᱪᱟᱦᱮ ᱵᱟᱢ ᱚᱴᱟᱝᱚᱜᱼᱟ, ᱚᱱᱟ ᱫᱟᱨᱮ ᱫᱚ ᱢᱩᱪᱟᱹᱫ ᱨᱮᱠᱚ ᱪᱤᱠᱟᱹᱭᱟ? ᱜᱮᱫ ᱨᱮᱛᱟ᱾ ᱦᱳᱭᱛᱳ ᱵᱟᱭ ᱫᱟᱜ ᱮᱫ ᱥᱮ ᱵᱟᱝ? ᱦᱮᱸ? ᱟᱫᱚ ᱠᱚ ᱪᱤᱠᱟᱹᱭᱟ? ᱨᱮᱛᱟ᱾ ᱟᱹᱨᱤ ᱠᱚ ᱵᱷᱤᱲᱟᱹᱣᱟ᱾ ᱚᱱᱟ ᱫᱷᱟᱨᱟ ᱛᱮᱠᱚ ᱩᱲᱟ, ᱟᱨ ᱠᱷᱟᱡ ᱫᱚ ᱵᱟᱠᱚ ᱚᱲᱟᱜ᱾ ᱦᱚᱭᱛᱳ ᱜᱚᱡ ᱢᱮᱭᱟ ᱚᱱᱟ ᱫᱷᱟᱨᱟ ᱛᱮ ᱫᱟᱹᱲᱟ, ᱟᱨ ᱠᱷᱟᱡ ᱫᱚ ᱵᱟᱭ ᱫᱟᱹᱲᱟ ᱚᱱᱛᱮ᱾ ᱦᱟᱞᱮᱞᱩᱭᱟ᱾ ᱥᱚ ᱫᱩᱞᱟᱹᱲᱤᱭᱟᱹ, ᱟᱹᱰᱤ ᱟᱹᱫ ᱠᱷᱚᱡ ᱥᱚᱭᱛᱟᱱ ᱫᱚ ᱠᱷᱨᱤᱥᱴᱟᱱ ᱦᱚᱲ ᱠᱚ ᱪᱟᱵᱟ ᱠᱚᱣᱟ ᱢᱮᱱᱮᱫ ᱠᱟᱱ ᱛᱟᱦᱮᱱᱟ, ᱢᱮᱱᱠᱷᱟᱱ ᱪᱟᱵᱟᱣ ᱠᱟᱱᱟ ᱠᱚ? ᱵᱟᱭᱵᱮᱞ ᱪᱟᱵᱟᱭ ᱜᱚᱴᱟ ᱞᱮᱫᱟ, ᱪᱟᱵᱟᱜ ᱠᱟᱱᱟ? ᱟᱨᱦᱚᱸ ᱪᱷᱟᱯᱟᱜ ᱠᱟᱱᱟ, ᱦᱮᱸ ᱥᱮ ᱵᱟᱝ? ᱵᱟᱝ ᱢᱟᱨᱟᱜ ᱠᱟᱱᱟ᱾ ᱮᱠᱫᱚᱢ ᱧᱟᱢ ᱠᱟᱛᱮ ᱟᱹᱛᱩ ᱡᱮᱨᱮᱫ ᱵᱟᱭᱵᱮᱞ ᱥᱮ ᱵᱟᱝ? ᱮᱱᱦᱚᱸ ᱟᱵᱚ ᱴᱷᱮᱡ ᱪᱤᱠᱟ ᱢᱮᱱᱟᱜ ᱜᱮᱭᱟ ᱱᱤᱛ ᱫᱷᱟᱹᱵᱤᱡ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱯᱟᱥᱴᱚᱨ ᱠᱚ ᱮᱠᱫᱚᱢ ᱯᱟᱛᱨᱟᱥ ᱛᱮᱠᱚ ᱜᱚᱡ ᱪᱟᱵᱟ ᱠᱮᱫ ᱠᱚᱣᱟ ᱠᱚ, ᱡᱮᱢᱚᱱ ᱯᱨᱚᱪᱟᱨ ᱵᱚᱱᱫᱚ ᱪᱟᱵᱟ ᱞᱮᱱ ᱜᱮᱭᱟ ᱠᱚ᱾ ᱟᱭᱢᱟ ᱯᱟᱛᱨᱟᱥ, ᱦᱮᱸ ᱥᱮ ᱵᱟᱝ? ᱟᱭᱢᱟ ᱡᱚᱦᱟᱱ, ᱤᱧ ᱦᱚᱸ ᱡᱚᱦᱟᱱ᱾ ᱦᱟᱞᱮᱞᱩᱭᱟ, ᱦᱟᱞᱮᱞᱩᱭᱟ᱾ ᱦᱮᱸ? ᱟᱨ ᱚᱸᱰᱮ ᱪᱤᱞᱤ ᱠᱚᱪᱚ ᱢᱮᱱᱟᱜ ᱯᱮᱭᱟ ᱱᱟᱦᱟᱜ ᱟᱭᱢᱟ ᱰᱷᱮᱨ᱾ ᱵᱟᱠᱚ ᱪᱟᱵᱟᱜᱼᱟ᱾ ᱢᱤᱫᱴᱮᱡ ᱩᱰᱩᱠ ᱠᱮᱫ 10 ᱴᱤ ᱠᱚ ᱡᱟᱱᱟᱢᱚᱜᱼᱟ ᱥᱮ ᱵᱟᱝ? ᱢᱤᱫᱴᱮᱡ ᱥᱚᱭᱛᱟᱱᱮ ᱢᱟᱨᱟᱣ ᱠᱷᱟᱱ ᱛᱤᱱᱟᱹᱜ ᱠᱚ ᱡᱟᱱᱟᱢᱚᱜᱼᱟ? 10 ᱴᱤ ᱠᱚ ᱡᱟᱱᱟᱢᱚᱜᱼᱟ᱾ ᱦᱟᱞᱮᱞᱩᱭᱟ᱾ ᱥᱚᱭᱛᱟᱱ ᱞᱟᱸᱜᱟ ᱜᱮᱭᱟᱭ, ᱢᱮᱱᱫᱟ ᱵᱟᱹᱧ ᱫᱟᱲᱮᱭᱟᱭᱟ᱾ ᱢᱤᱫᱴᱮᱱ ᱥᱟᱹᱛᱷᱤ ᱛᱮ ᱟᱭᱢᱟ ᱠᱚ ᱩᱰᱩᱠᱚᱜᱼᱟ᱾ ᱤᱱᱟᱹ ᱛᱟᱭᱚᱢ, ᱟᱨ ᱵᱤᱥᱣᱟᱹᱥ ᱨᱮ ᱫᱨᱤᱲᱦᱚ ᱟᱠᱟᱱ ᱟᱯᱮ ᱯᱮ ᱪᱮᱫ ᱦᱚᱪᱚᱭᱮᱱ ᱞᱮᱠᱟ, ᱵᱤᱥᱣᱟᱹᱥ ᱨᱮ ᱫᱨᱤᱲᱦᱚ ᱟᱠᱟᱱ ᱟᱯᱮ ᱯᱮ ᱪᱮᱫ ᱦᱚᱪᱚᱭᱮᱱ ᱞᱮᱠᱟ, ᱵᱚᱞᱮ ᱟᱵᱚ ᱫᱚ ᱪᱤᱠᱟ ᱡᱟᱹᱨᱩᱲ ᱛᱟᱵᱚᱱᱟ? ᱵᱤᱥᱣᱟᱹᱥ ᱡᱟᱹᱨᱩᱲ ᱛᱟᱵᱚᱱᱟ᱾ ᱚᱠᱚᱭ ᱨᱮ? ᱡᱤᱥᱩ ᱢᱟᱹᱥᱤ ᱨᱮ᱾ ᱦᱮᱸ ᱥᱮ ᱵᱟᱝ? ᱵᱟᱭᱵᱮᱞ ᱮ ᱢᱮᱱᱮᱫ ᱠᱟᱱᱟ, ᱡᱟᱦᱟᱱᱟᱜ ᱜᱮ ᱯᱮ ᱠᱚᱭ, ᱚᱱᱟ ᱦᱩᱭᱩᱜ ᱛᱟᱯᱮᱭᱟ, ᱡᱩᱫᱤ ᱵᱟᱢ ᱫᱤᱜᱫᱷᱟᱹ ᱞᱮᱱᱠᱷᱟᱱ᱾ ᱟᱹᱰᱤ ᱫᱷᱟᱣ ᱟᱵᱚ ᱵᱚᱱ ᱠᱚᱭᱟ, ᱟᱨᱦᱚᱸ ᱵᱚᱱ ᱪᱤᱠᱟᱹᱜᱼᱟ? ᱫᱤᱜᱫᱷᱟᱹᱜᱼᱟ᱾ ᱵᱤᱥᱣᱟᱹᱥ ᱜᱮ ᱪᱟᱰᱨᱟᱡ ᱪᱩᱰᱨᱩᱡ, ᱥᱮ ᱵᱟᱝ? ᱢᱚᱡᱽ ᱛᱮᱜᱮ ᱵᱤᱥᱣᱟᱹᱥ ᱜᱮ ᱵᱟᱵᱚᱱ ᱵᱤᱥᱣᱟᱹᱥᱚᱜᱼᱟ᱾ ᱦᱟᱞᱮᱞᱩᱭᱟ᱾ ᱚᱱᱟᱛᱮ ᱩᱱᱤ ᱫᱤᱫᱤ ᱟᱭᱢᱟᱧ ᱥᱟᱨᱦᱟᱣᱮᱭᱟ, ᱮᱠ ᱩᱱᱤᱭᱟᱜ ᱵᱤᱥᱣᱟᱹᱥ ᱫᱚ ᱛᱟᱜᱽᱲᱟ᱾ ᱦᱮᱸ, ᱦᱮᱡ ᱦᱚᱪᱚᱣᱟᱱ ᱜᱮ ᱥᱮ ᱵᱟᱝ, ᱦᱚᱭ ᱫᱟᱜ ᱦᱚᱸ᱾ ᱦᱮᱸ? ᱯᱟᱨᱚᱢ ᱜᱚᱫ ᱠᱟᱫᱟᱭ᱾ ᱥᱮ ᱪᱮᱫ ᱞᱮᱠᱟ ᱫᱤᱫᱤ? ᱦᱟᱞᱮᱞᱩᱭᱟ᱾ ᱚᱱᱟ ᱫᱚ ᱵᱤᱥᱣᱟᱹᱥ ᱨᱮ ᱠᱮᱴᱮᱡ ᱤᱭᱟᱹᱛᱮ ᱚᱱᱟ ᱫᱚ ᱪᱤᱠᱟᱹᱭᱮᱱᱟ? ᱯᱟᱨᱚᱢ ᱪᱟᱞᱟᱣᱱᱟ᱾ ᱵᱟᱭ ᱩᱴᱠᱟᱹᱣ ᱫᱟᱲᱮᱭᱟᱫᱟ᱾ ᱨᱮᱦᱮᱫ ᱦᱚᱸ ᱢᱚᱡᱽ ᱛᱟᱦᱮᱸ ᱠᱟᱱᱟ, ᱦᱮᱸ ᱥᱮ ᱵᱟᱝ? ᱨᱮᱦᱮᱫ ᱦᱚᱸ ᱢᱚᱡᱽ ᱨᱮᱦᱮᱫ ᱠᱟᱱ ᱛᱟᱦᱮᱱᱟ, ᱫᱟᱨᱮ ᱦᱚᱸ ᱢᱚᱴᱟ ᱜᱮᱭᱟ, ᱛᱟᱜᱽᱲᱟ ᱜᱮᱭᱟ᱾ ᱦᱟᱞᱮᱞᱩᱭᱟ, ᱦᱟᱞᱮᱞᱩᱭᱟ᱾ ᱛᱚ ᱵᱤᱥᱣᱟᱹᱥ ᱨᱮᱭᱟᱜ ᱵᱚᱱ ᱠᱟᱛᱷᱟ ᱞᱮᱠᱷᱟᱱ ᱵᱟᱭᱵᱮᱞ ᱮ ᱢᱮᱱᱮᱫ ᱠᱟᱱᱟ, ᱵᱤᱥᱣᱟᱹᱥ ᱵᱮᱜᱚᱨ ᱛᱮ ᱩᱱᱤ ᱠᱩᱥᱤ ᱦᱚᱪᱚᱭ ᱫᱚ ᱚᱦᱚ ᱦᱩᱭ ᱫᱟᱲᱮᱭᱟᱜᱼᱟ᱾ ᱡᱟᱠᱚᱵ ᱪᱤᱴᱷᱤ ᱵᱚᱱ ᱯᱟᱲᱦᱟᱣ ᱞᱮᱠᱷᱟᱱ, ᱵᱤᱥᱣᱟᱹᱥ ᱵᱮᱜᱚᱨ ᱛᱮ ᱤᱥᱥᱚᱨ ᱠᱩᱥᱤ ᱦᱚᱪᱚᱭ ᱫᱚ ᱚᱦᱚ ᱦᱩᱭ ᱫᱟᱲᱮᱭᱟᱜᱼᱟ᱾ ᱮᱱᱛᱮ ᱤᱥᱥᱚᱨ ᱴᱷᱮᱱ ᱥᱩᱨᱩᱜ ᱠᱟᱹᱱᱤᱡ ᱫᱚ ᱯᱟᱹᱛᱭᱟᱹᱜ ᱡᱟᱹᱨᱩᱲ ᱛᱟᱭᱟ᱾ ᱦᱟᱞᱮᱞᱩᱭᱟ᱾ ᱤᱥᱥᱚᱨ ᱴᱷᱮᱱ ᱦᱤᱡᱩᱜ ᱠᱷᱟᱡ ᱢᱟᱱᱮ ᱟᱢ ᱯᱟᱹᱛᱭᱟᱹᱜ ᱡᱟᱹᱨᱩᱲ ᱟᱢᱟ ᱡᱮ ᱤᱥᱥᱚᱨ ᱫᱚ ᱢᱮᱱᱟᱭᱟ ᱟᱨ ᱤᱥᱥᱚᱨ ᱫᱚ ᱤᱧ ᱨᱮᱱ ᱵᱟᱵᱟ ᱠᱟᱱᱟᱭ᱾ ᱦᱟᱞᱮᱞᱩᱭᱟ᱾ ᱤᱧᱮ ᱜᱚᱲᱚ ᱫᱟᱲᱮᱭᱟᱹᱧᱟ, ᱚᱱᱟ ᱯᱟᱹᱛᱭᱟᱹᱜ ᱡᱟᱹᱨᱩᱲ ᱛᱟᱢᱟ᱾ ᱤᱧᱮ ᱟᱹᱭᱩᱨ ᱫᱟᱲᱮᱭᱟᱹᱧᱟ, ᱤᱧᱮ ᱦᱟᱨᱟ ᱵᱩᱨᱩ ᱫᱟᱲᱮᱭᱟᱹᱧᱟ, ᱚᱱᱟ ᱯᱟᱹᱛᱭᱟᱹᱣ ᱡᱟᱹᱨᱩᱲ ᱛᱟᱢᱟ᱾ ᱦᱟᱞᱮᱞᱩᱭᱟ᱾ ᱟᱹᱰᱤ ᱦᱟᱦᱟᱲᱟ ᱜᱮ ᱤᱥᱚᱨ ᱵᱟᱵᱟ, ᱡᱩᱫᱤ ᱩᱱᱤ ᱨᱮᱢ ᱯᱟᱹᱛᱭᱟᱹᱣ ᱞᱮᱱᱠᱷᱟᱱ ᱪᱮᱫ ᱵᱟᱭ ᱠᱟᱹᱢᱤᱭᱟ ᱟᱢᱟᱜ ᱡᱤᱵᱚᱱ ᱨᱮ? ᱦᱮᱸ ᱥᱮ ᱵᱟᱝ? ᱡᱟᱹᱨᱩᱲᱮ ᱠᱟᱹᱢᱤᱭᱟ᱾ ᱟᱫᱚ ᱟᱫᱷᱟᱢ ᱯᱟᱹᱛᱭᱟᱹᱜᱼᱟ, ᱟᱫᱷᱟ ᱵᱟᱝ᱾ ᱯᱟᱹᱛᱭᱟᱹᱣ ᱠᱟᱱᱟᱢ, ᱠᱟᱹᱢᱤ ᱵᱟᱹᱱᱩᱜ ᱛᱟᱢ᱾ ᱦᱮᱸ ᱥᱮ ᱵᱟᱝ? ᱯᱟᱹᱛᱭᱟᱹᱣ ᱢᱟ ᱯᱟᱹᱛᱭᱟᱹᱣ ᱠᱟᱱ, ᱠᱟᱹᱢᱤ ᱢᱟ ᱵᱟᱹᱱᱩᱜ ᱛᱟᱢ᱾ ᱵᱟᱭᱵᱮᱞᱮ ᱢᱮᱱᱮᱫ ᱠᱟᱱᱟ, ᱠᱟᱹᱢᱤ ᱵᱮᱜᱚᱨ ᱛᱮ ᱯᱟᱹᱛᱭᱟᱹᱣ ᱦᱚᱸ ᱪᱤᱠᱟ ᱜᱮᱭᱟ? ᱜᱚᱡ ᱜᱮᱭᱟ᱾ ᱟᱨ ᱯᱟᱹᱛᱭᱟᱹᱣ ᱦᱚᱸ ᱠᱟᱹᱢᱤ ᱵᱮᱜᱚᱨ ᱛᱮ ᱜᱚᱡ ᱜᱮᱭᱟ, ᱠᱟᱹᱢᱤ ᱦᱚᱸ ᱯᱟᱹᱛᱭᱟᱹᱣ ᱵᱮᱜᱚᱨ ᱛᱮ ᱪᱤᱠᱟ ᱜᱮᱭᱟ? ᱚᱱᱟ ᱫᱚ ᱵᱟᱱᱟᱨ ᱛᱟᱦᱮᱱ ᱡᱟᱹᱨᱩᱲᱟ᱾ ᱦᱟᱞᱮᱞᱩᱭᱟ᱾ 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 ᱟᱯᱮ ᱯᱮ ᱪᱮᱫ ᱦᱚᱪᱚᱭᱮᱱ ᱞᱮᱠᱟ ᱜᱩᱱ ᱢᱟᱱᱟᱣ ᱡᱚᱦᱟᱨ ᱨᱮ ᱥᱟᱨᱮᱲ ᱠᱟᱱ ᱜᱮᱭᱟ᱾ ᱟᱨ ᱜᱩᱱ ᱢᱟᱱᱟᱣ ᱡᱚᱦᱟᱨ ᱨᱮᱫᱚ ᱪᱤᱠᱟ? ᱥᱟᱨᱮᱲ᱾ ᱡᱟᱣᱜᱮ ᱯᱨᱚᱵᱷᱩ ᱜᱩᱱ ᱢᱟᱱ ᱡᱚᱦᱟᱨ ᱮᱢᱟᱭ ᱨᱮᱭᱟᱜ ᱡᱟᱹᱨᱩᱲ ᱢᱮᱱᱟᱜᱼᱟ᱾ ᱟᱵᱚ ᱫᱚ ᱜᱩᱱ ᱢᱟᱱ ᱡᱚᱦᱟᱨ ᱮᱢᱟᱭ ᱨᱤᱱᱩᱜ ᱠᱟᱱᱟ ᱵᱚᱱ ᱥᱮ ᱵᱟᱝ? ᱯᱨᱚᱵᱷᱩ ᱜᱩᱱ ᱢᱟᱱ ᱡᱚᱦᱟᱨ, ᱜᱩᱱ ᱢᱟᱱ ᱡᱚᱦᱟᱨ, ᱜᱩᱱ ᱢᱟᱱ ᱡᱚᱦᱟᱨ᱾ ᱢᱚᱡᱽ ᱮᱢ ᱫᱚᱦᱚ ᱠᱟᱜ ᱞᱮᱭᱟ, ᱪᱟᱵᱟᱭᱮᱱᱟ᱾ ᱦᱟᱞᱮᱞᱩᱭᱟ᱾ ᱦᱟᱞᱮᱞᱩᱭᱟ᱾ ᱠᱟᱹᱴᱤᱡ ᱠᱷᱚᱡ ᱟᱢ ᱛᱮᱦᱮᱧ ᱫᱷᱟᱹᱨᱤᱡ ᱡᱤᱣᱮᱫ ᱢᱮᱱᱟᱜ ᱢᱮ ᱥᱮ ᱵᱟᱝ? ᱟᱫᱚ ᱜᱩᱱ ᱢᱟᱱ ᱫᱚ ᱵᱟᱢ ᱨᱤᱱ ᱜᱮᱭᱟ? ᱜᱩᱱ ᱢᱟᱱ ᱡᱚᱦᱟᱨ ᱵᱟᱵᱚ ᱨᱤᱱ ᱜᱮᱭᱟ? ᱦᱟᱞᱮᱞᱩᱭᱟ᱾ ᱜᱩᱱ ᱢᱟᱱ ᱡᱚᱦᱟᱨ ᱨᱮ ᱪᱮᱫ ᱢᱮᱱᱮᱫ ᱠᱟᱱᱟ? ᱥᱟᱨᱮᱲ ᱟᱠᱟ ᱛᱟᱦᱮᱱ ᱯᱮ, ᱡᱮᱢᱚᱱ ᱵᱟᱝ ᱠᱚᱢᱚᱜ ᱚᱱᱟ ᱫᱚ᱾ ᱡᱮᱢᱚᱱ ᱜᱩᱱ ᱢᱟᱱ ᱡᱚᱦᱟᱨ ᱫᱚ ᱦᱟᱢᱮᱥᱟ ᱯᱨᱚᱵᱷᱩ ᱞᱟᱹᱜᱤᱫ ᱟᱢᱟᱜ ᱡᱤᱭᱚᱱ ᱨᱮ ᱛᱟᱦᱮᱱ᱾ ᱦᱟᱞᱮᱞᱩᱭᱟ᱾ ᱦᱟᱞᱮᱞᱩᱭᱟ᱾ ᱟᱨ ᱯᱨᱚᱵᱷᱩ ᱫᱚ ᱟᱢᱮ ᱨᱮᱦᱮᱫ ᱢᱮᱭᱟ, ᱥᱟᱵᱤᱛ ᱢᱮᱭᱟᱭ, ᱠᱮᱴᱮᱡ ᱢᱮᱭᱟᱭ ᱟᱨ ᱮ ᱫᱟᱲᱮ ᱦᱚᱪᱚ ᱢᱮᱭᱟ᱾ ᱦᱟᱞᱮᱞᱩᱭᱟ᱾ ᱟᱨ ᱟᱢ ᱫᱚ ᱚᱠᱚᱭ ᱞᱮᱠᱟᱱᱤᱡ ᱥᱚᱭᱛᱟᱱ ᱦᱚᱸ ᱵᱟᱭ ᱦᱟᱨᱟᱣ ᱫᱟᱲᱮᱭᱟᱢᱟ᱾ ᱦᱮᱸ, ᱥᱚᱭᱛᱟᱱ ᱨᱮ ᱟᱡ ᱵᱟᱵᱟᱭ ᱦᱤᱡᱩᱜ ᱨᱮᱦᱚᱸ, ᱦᱮᱸ ᱥᱮ ᱵᱟᱝ? ᱥᱚᱭᱛᱟᱱ ᱨᱮ ᱟᱡ ᱵᱟᱵᱟᱭ ᱦᱤᱡᱩᱜ ᱨᱮᱦᱚᱸ ᱯᱟᱣᱟᱨ ᱜᱮ ᱵᱟᱹᱱᱩᱜ ᱛᱟᱭᱟ, ᱫᱚᱢ ᱜᱮ ᱵᱟᱹᱱᱩᱜ ᱛᱟᱭᱟ᱾ ᱦᱟᱞᱮᱞᱩᱭᱟ᱾ ᱦᱟᱞᱮᱞᱩᱭᱟ᱾ ᱟᱫᱚ ᱩᱱᱤ ᱪᱮᱫ ᱪᱩᱴᱨᱩᱡ ᱥᱚᱭᱛᱟᱱ ᱴᱷᱮᱡ ᱜᱮᱢ ᱵᱷᱟᱜᱟᱣ ᱞᱟᱦᱟ ᱦᱚᱪᱚᱜᱼᱟ ᱮᱱᱛᱮ, ᱦᱮᱸ ᱥᱮ ᱵᱟᱝ? ᱫᱷᱟᱹᱨᱛᱤ ᱨᱮ ᱢᱮᱱᱟᱜ ᱠᱚ ᱩᱱᱠᱩ ᱪᱩᱨ ᱪᱩᱴᱨᱩᱡ ᱵᱟᱞᱟ, ᱦᱮᱸ, ᱟᱨᱦᱚᱸ ᱪᱮᱛᱟᱱ ᱨᱮ ᱢᱮᱱᱟᱜ ᱠᱚ᱾ ᱟᱫᱚ ᱱᱩᱭ ᱜᱮ ᱵᱟᱢ ᱯᱟᱨᱚᱢ ᱫᱟᱲᱮᱭᱟᱭ ᱠᱷᱟᱱ, ᱩᱱᱤ ᱫᱚ ᱪᱤᱠᱟᱢ ᱯᱟᱨᱚᱢᱮᱭᱟ? ᱦᱮᱸ ᱥᱮ ᱵᱟᱝ? ᱦᱟᱞᱮᱞᱩᱭᱟ᱾ ᱵᱩᱡᱷᱟᱹᱣᱮᱫ ᱠᱟᱱ ᱜᱮᱭᱟ ᱵᱚᱱ? ᱵᱩᱡᱷᱟᱹᱣ ᱜᱮ? ᱯᱨᱚᱵᱷᱩᱭ ᱥᱟᱨᱦᱟᱣ ᱠᱚᱜ ᱢᱟ, ᱯᱨᱚᱵᱷᱩᱭ ᱥᱟᱨᱦᱟᱣ ᱠᱚᱜ ᱢᱟ᱾ ᱥᱚ ᱫᱩᱞᱟᱹᱲᱤᱭᱟᱹ, ᱟᱵᱚ ᱫᱚ ᱯᱨᱚᱵᱷᱩ ᱨᱮ ᱨᱮᱦᱮᱫᱚᱜ ᱡᱟᱹᱨᱩᱲ ᱛᱟᱵᱚᱱᱟ᱾ ᱚᱠᱚᱭ ᱨᱮ? ᱯᱨᱚᱵᱷᱩ ᱨᱮ ᱨᱮᱦᱮᱫ, ᱟᱨ ᱩᱱᱤ ᱨᱮ ᱵᱮᱱᱟᱣ ᱨᱟᱠᱟᱵ ᱟᱠᱟᱱ᱾ ᱟᱨ ᱛᱤᱱ ᱨᱮᱵᱚ ᱨᱮᱦᱮᱫᱚᱜᱼᱟ, ᱟᱨ ᱚᱱᱟ ᱨᱮᱦᱮᱫ ᱨᱮᱫᱚ ᱛᱤᱱ ᱨᱮ ᱨᱚᱥ ᱮ ᱧᱟᱢᱟ, ᱟᱨ ᱨᱚᱥ ᱧᱟᱢ ᱠᱟᱛᱮ ᱚᱱᱟ ᱫᱚ ᱢᱚᱡᱽᱵᱩᱛᱚᱜᱼᱟ, ᱰᱟᱹᱨ ᱠᱚ ᱠᱮᱴᱮᱡ ᱦᱩᱭᱩᱜᱼᱟ, ᱟᱨ ᱚᱱᱟ ᱨᱮᱫᱚ ᱵᱟᱦᱟᱜᱼᱟ, ᱟᱨ ᱚᱱᱟ ᱫᱚ ᱡᱚᱜᱼᱟ, ᱟᱨ ᱟᱹᱰᱤ ᱰᱷᱮᱨ, ᱛᱤᱱᱟᱹᱜ ᱜᱮ ᱰᱷᱮᱨ ᱰᱟᱹᱨᱚᱜᱼᱟ, ᱤᱱᱟᱹᱜ ᱜᱮ ᱰᱷᱮᱨ ᱪᱤᱠᱟᱹᱜᱼᱟ? ᱡᱚᱜᱼᱟ᱾ ᱟᱨ ᱡᱟ ᱩᱰᱤᱡ ᱜᱮ ᱰᱟᱹᱨ ᱞᱮᱱᱠᱷᱟᱱ, ᱵᱮᱸᱜᱟᱲ ᱮᱠᱟᱢ ᱵᱮᱸᱜᱟᱲ ᱟᱛᱮ ᱨᱚᱦᱚᱭᱟ, ᱮᱠᱫᱚᱢ ᱥᱤᱫᱷᱟᱹ ᱢᱤᱫᱴᱮᱡ ᱜᱮ ᱛᱟᱦᱮᱱ ᱠᱷᱟᱱ, ᱪᱮᱫ ᱞᱮᱠᱟ ᱦᱩᱭ ᱠᱚᱜᱼᱟ? ᱛᱤᱱᱟᱹᱜ ᱜᱟᱱ ᱡᱚᱭ ᱮᱢ ᱠᱚᱣᱟ? ᱛᱤᱱᱟᱹᱜ ᱜᱟᱱ? ᱡᱟ ᱩᱰᱤᱡ᱾ ᱟᱨ ᱦᱟᱱᱛᱮ ᱱᱟᱛᱮ ᱪᱟᱸᱜᱟᱲ ᱞᱮᱱᱠᱷᱟᱱ ᱰᱟᱹᱨ, ᱮᱠᱫᱚᱢ ᱛᱮᱦᱮᱧ ᱦᱚᱸ ᱵᱮᱸᱜᱟᱲᱮᱢ ᱜᱚᱫᱟ, ᱜᱟᱯᱟ ᱦᱚᱸᱢ ᱜᱚᱫᱟ, ᱢᱮᱭᱟᱝ ᱦᱚᱸᱢ ᱜᱚᱫᱟ, ᱦᱮᱸ ᱥᱮ ᱵᱟᱝ? ᱟᱫᱚ ᱴᱷᱤᱠ ᱚᱱᱠᱟ ᱜᱮ ᱟᱵᱚ ᱛᱤᱨᱮᱵᱚᱱ ᱰᱟᱹᱨᱚᱜᱼᱟ ᱟᱨ ᱨᱚᱥ ᱟᱵᱚ ᱨᱮ ᱛᱟᱦᱮᱱᱟ, ᱟᱫᱚ ᱡᱚ ᱧᱟᱢᱚᱜᱼᱟ᱾ ᱜᱟᱯᱟ ᱦᱚᱸ ᱵᱟᱯᱛᱤᱥᱢᱟ, ᱢᱮᱭᱟᱝ ᱦᱚᱸ ᱵᱟᱯᱛᱤᱥᱢᱟ, ᱮᱸᱫᱽᱨᱟᱭ ᱦᱚᱸ ᱵᱟᱯᱛᱤᱥᱢᱟ, ᱟᱨᱦᱚᱸ ᱩᱢᱩᱠ ᱫᱤᱱ ᱵᱟᱯᱛᱤᱥᱢᱟ, ᱥᱮ ᱵᱟᱝ? ᱦᱮᱸ? ᱵᱟᱝ ᱢᱩᱪᱟᱹᱫᱚᱜᱼᱟ᱾ ᱢᱩᱪᱟᱹᱫᱚᱜ ᱠᱟᱱ ᱜᱮᱛᱮ? ᱦᱟᱞᱮᱞᱩᱭᱟ᱾ ᱦᱟᱞᱮᱞᱩᱭᱟ᱾ ᱚᱱᱟ 25 ᱠᱷᱚᱱ ᱫᱚ ᱟᱨᱦᱚᱸ ᱦᱚᱲ ᱫᱟᱵᱟ ᱫᱟᱵ ᱠᱚ ᱵᱟᱯᱛᱤᱥᱢᱟ ᱧᱮᱞ ᱠᱚᱯᱮ᱾ ᱦᱟᱞᱮᱞᱩᱭᱟ᱾ ᱦᱟᱞᱮᱞᱩᱭᱟ᱾ ᱦᱚᱲ ᱠᱚ ᱫᱟᱹᱲ ᱟᱹᱜᱩᱭᱟ᱾ ᱦᱮᱸ᱾ ᱮᱬᱜᱚ ᱠᱚ ᱡᱷᱚᱲᱟ ᱠᱚ ᱞᱮᱠᱟ ᱥᱮ ᱵᱟᱝ? ᱮᱠᱫᱚᱢ ᱢᱤᱫᱴᱮᱡ ᱴᱩᱥᱤ ᱨᱮᱜᱮ ᱵᱚᱞᱚ ᱪᱟᱵᱟᱜᱼᱟ᱾ ᱢᱤᱫᱴᱮᱡ ᱴᱩᱥᱤ ᱨᱮᱜᱮ ᱦᱟᱱᱛᱮ ᱦᱚᱸ ᱮᱥᱮᱫ ᱠᱟᱛᱮ ᱱᱟᱛᱮ, ᱮᱠᱫᱚᱢ ᱢᱤᱫᱴᱮᱡ ᱴᱩᱥᱤ ᱨᱮᱜᱮ ᱪᱤᱠᱟᱹᱜᱼᱟᱭ? ᱵᱚᱞᱚ ᱪᱟᱵᱟᱜᱼᱟ᱾ ᱮᱠᱫᱚᱢ ᱚᱸᱰᱮ ᱡᱟᱹᱱᱩᱢ ᱜᱤᱨᱟᱹ ᱢᱩᱨᱩᱠᱮ ᱪᱤᱠᱟᱹᱜᱼᱟ? ᱥᱮᱸᱫᱽᱨᱟᱭᱟ ᱮᱱᱛᱮ ᱥᱮ ᱵᱟᱝ? ᱚᱠᱟ ᱴᱷᱮᱡ ᱵᱟᱧᱪᱟᱣ, ᱢᱮᱱᱠᱷᱟᱱ ᱵᱟᱧᱪᱟᱣ ᱢᱟ ᱵᱟᱹᱱᱩᱜ᱾ ᱦᱟᱞᱮᱞᱩᱭᱟ᱾ ᱥᱚ ᱯᱨᱚᱵᱷᱩᱭ ᱥᱟᱨᱦᱟᱣ ᱠᱚᱜ ᱢᱟ᱾ ᱯᱨᱚᱵᱷᱩ ᱫᱚ ᱟᱢ ᱚᱱᱠᱟᱱ ᱦᱚᱲ ᱵᱮᱱᱟᱣ ᱢᱮ, ᱚᱱᱠᱟᱱ ᱫᱟᱨᱮ ᱵᱮᱱᱟᱣ ᱢᱮ ᱠᱷᱚᱡᱽ ᱠᱟᱱᱟ, ᱚᱠᱟᱴᱟᱜ ᱫᱚ ᱟᱞᱟᱜᱽ ᱵᱷᱟᱞᱟᱜᱽ ᱦᱟᱹᱨᱭᱟᱹᱲ ᱜᱮ ᱛᱟᱦᱮᱱ᱾ ᱦᱟᱞᱮᱞᱩᱭᱟ᱾ ᱦᱟᱹᱨᱭᱟᱹᱲ ᱜᱮ ᱛᱟᱦᱮᱱ ᱥᱟᱱᱟᱭᱮᱫ ᱵᱚᱱᱟ? ᱛᱤᱱᱟᱹᱜ ᱦᱚᱲ? ᱦᱟᱞᱮᱞᱩᱭᱟ᱾ ᱟᱢᱮᱱ᱾ ᱠᱟᱹᱴᱤ ᱠᱟᱜ ᱢᱮ, ᱟᱢ ᱫᱚ ᱛᱮᱦᱮᱧ ᱠᱷᱚᱱᱮᱢ ᱦᱟᱹᱨᱭᱟᱹᱲ ᱮᱱᱟ᱾ ᱦᱟᱞᱮᱞᱩᱭᱟ᱾ ᱛᱮᱦᱮᱧ ᱠᱷᱚᱱ ᱟᱢ ᱫᱚ ᱚᱱᱟ ᱫᱟᱨᱮ ᱫᱚᱢ ᱯᱟᱞᱣᱟᱱ ᱮᱱᱟ᱾ ᱟᱢᱟᱜ ᱨᱮᱦᱮᱫ ᱫᱚ ᱵᱷᱤᱛᱨᱤ ᱪᱟᱞᱟᱣ ᱮᱱᱟ᱾ ᱦᱟᱞᱮᱞᱩᱭᱟ᱾ ᱟᱨ ᱟᱢ ᱫᱚ ᱚᱠᱚᱭ ᱦᱚᱸ ᱵᱟᱭ ᱰᱷᱤᱞ ᱫᱟᱲᱮᱭᱟᱢᱟ᱾ ᱟᱢᱮᱱ᱾ ᱟᱢᱮᱱ᱾ ᱥᱚ ᱫᱩᱞᱟᱹᱲᱤᱭᱟᱹ ᱠᱚ, ᱟᱹᱰᱤ ᱨᱟᱹᱥᱠᱟᱹ ᱛᱮᱦᱮᱧ ᱟᱵᱚᱣᱟᱜ ᱠᱟᱹᱞᱤᱥᱤᱭᱟᱹ ᱨᱮᱱ ᱠᱚ ᱡᱚᱛᱚ ᱦᱚᱲ ᱟᱵᱚ ᱵᱩᱡᱷᱟᱹᱣ ᱛᱤᱭᱳᱜᱚᱜᱼᱟ, ᱟᱞᱮ ᱠᱚᱦᱚᱸ ᱞᱮ ᱵᱩᱡᱷᱟᱹᱣ ᱛᱤᱭᱳᱜᱟ ᱡᱮ ᱟᱯᱮ ᱯᱮ ᱦᱟᱨᱟ ᱵᱩᱨᱩᱜ ᱠᱷᱟᱡ, ᱦᱮᱸ ᱥᱮ ᱵᱟᱝ? ᱦᱮᱸ? ᱚᱠᱟᱴᱟᱜ ᱫᱟᱜ ᱪᱟᱞᱟᱜ ᱠᱟᱱ, ᱚᱱᱟ ᱫᱚ ᱪᱤᱠᱟᱹᱭ ᱫᱟ? ᱨᱮᱦᱮᱫ ᱨᱮ ᱧᱟᱢ ᱫᱟ᱾ ᱟᱨᱮ ᱧᱟᱢᱮᱫ ᱠᱟᱱᱟ, ᱟᱨ ᱚᱱᱟ ᱫᱚ ᱪᱤᱠᱟᱹᱜ ᱠᱟᱱᱟ? ᱦᱟᱨᱟᱜ ᱠᱟᱱᱟ, ᱰᱟᱹᱨᱩᱜ ᱠᱟᱱᱟ, ᱪᱟᱝᱜᱲᱮᱜ ᱠᱟᱱᱟ᱾ ᱦᱟᱞᱮᱞᱩᱭᱟ᱾ ᱦᱟᱞᱮᱞᱩᱭᱟ᱾ ᱵᱩᱡᱷᱟᱹᱜ ᱠᱟᱱ ᱜᱮᱭᱟᱵᱚᱱ? ᱥᱚ ᱯᱨᱚᱵᱷᱩ ᱥᱟᱨᱦᱟᱣ ᱠᱚᱜ ᱢᱮ᱾ ᱵᱷᱟᱜᱟᱱ ᱜᱮᱭᱟᱵᱚᱱ ᱫᱩᱞᱟᱹᱲᱤᱭᱟᱹ᱾ ᱤᱥᱚᱨ ᱟᱢ ᱵᱮᱵᱚᱦᱟᱨ ᱢᱮ ᱠᱷᱚᱡᱽ ᱠᱟᱱᱟ᱾ ᱟᱢᱮᱱ᱾ ᱤᱥᱚᱨ ᱟᱢ ᱦᱚᱛᱮᱛᱮ ᱠᱟᱹᱢᱤ ᱥᱟᱱᱟᱭᱮ ᱠᱷᱚᱡᱽ ᱠᱟᱱᱟ᱾ ᱤᱥᱚᱨ ᱫᱚ ᱟᱢᱮ ᱠᱩᱥᱤ ᱠᱟᱣᱟᱫ ᱢᱮᱭᱟ᱾ ᱦᱚᱲ ᱫᱚᱢ ᱡᱟᱦᱟᱸ ᱞᱮᱠᱟᱱ ᱜᱮ, ᱦᱮᱸ ᱥᱮ ᱵᱟᱝ? ᱵᱟᱝ ᱫᱚᱢ ᱰᱚᱵᱮ ᱜᱮ, ᱵᱟᱝ ᱫᱚᱢ ᱞᱟᱴᱟ ᱜᱮ, ᱵᱟᱝ ᱫᱚᱢ ᱪᱩᱭᱞᱩ ᱜᱮ, ᱵᱟᱝ ᱫᱚᱢ ᱠᱩᱸᱰᱭᱟ ᱜᱮ, ᱚᱱᱟ ᱛᱩᱞᱩᱡ ᱡᱟᱦᱟᱱ ᱢᱚᱛᱞᱚᱵ ᱵᱟᱹᱱᱩᱜ ᱛᱟᱭᱟ᱾ ᱟᱢ ᱦᱚᱛᱮᱛᱮ ᱠᱟᱹᱢᱤ ᱨᱮᱭᱟᱜ ᱢᱚᱛᱞᱚᱵ ᱢᱮᱱᱟᱜ ᱛᱟᱭᱟ᱾ ᱦᱟᱞᱮᱞᱩᱭᱟ᱾ ᱫᱮᱞᱟ ᱢᱤᱫ ᱜᱷᱟᱹᱲᱤ ᱵᱚᱱ ᱯᱟᱲᱦᱟᱣ ᱛᱷᱚᱲᱟ ᱜᱟᱱ ᱟᱨ ᱵᱚᱱ ᱧᱟᱢᱟ ᱞᱩᱠ ᱵᱷᱟᱹᱜᱤ ᱥᱚᱢᱵᱟᱫ ᱟᱨ 13 ᱨᱮᱭᱟᱜ 6 ᱠᱟᱹᱞᱤ ᱯᱟᱲᱦᱟᱣ ᱛᱟᱵᱚᱱ ᱯᱮᱥᱮ᱾ ᱦᱮᱸ, ᱟᱸᱡᱚᱢ ᱯᱮ᱾ ᱟᱫᱚ ᱱᱚᱣᱟ ᱯᱷᱮᱱᱮ ᱞᱟᱹᱭᱟᱫ ᱠᱚᱣᱟ᱾ ᱢᱤᱫ ᱦᱚᱲ ᱟᱡᱟᱜ ᱫᱟᱨᱠᱷᱟ ᱵᱟᱜᱽᱣᱟᱱ ᱨᱮ ᱨᱚᱦᱚᱭ ᱟᱠᱟᱫ᱾ ᱟᱫᱚ ᱢᱤᱫ ᱦᱚᱲ ᱟᱭᱟᱜ ᱫᱟᱨᱠᱷᱟ ᱵᱟᱜᱽᱣᱟᱱ ᱨᱮ ᱨᱚᱦᱚᱭ ᱟᱠᱟᱫ᱾ ᱢᱤᱫᱴᱮᱡ ᱞᱚᱣᱟ ᱫᱟᱨᱮ᱾ ᱢᱤᱫᱴᱮᱡ ᱞᱚᱣᱟ ᱫᱟᱨᱮ᱾ ᱛᱟᱦᱮᱸ ᱠᱟᱱ ᱛᱟᱭᱟ᱾ ᱛᱟᱦᱮᱸ ᱠᱟᱱ ᱛᱟᱭᱟ᱾ ᱟᱨ ᱦᱮᱡ ᱠᱟᱛᱮ ᱚᱱᱟ ᱨᱮ ᱡᱚ ᱧᱟᱢ ᱵᱟᱲᱟᱭᱮᱫ ᱛᱟᱦᱮᱸ ᱠᱟᱱᱟ᱾ ᱟᱨ ᱦᱮᱡ ᱠᱟᱛᱮ ᱚᱱᱟ ᱨᱮ ᱡᱚᱭ ᱧᱟᱢ ᱵᱟᱲᱟᱭᱮᱫ ᱛᱟᱦᱮᱸ ᱠᱟᱱᱟ᱾ ᱢᱮᱱᱠᱷᱟᱱ ᱵᱟᱭ ᱧᱟᱢ ᱞᱮᱫᱼᱟ᱾ ᱢᱮᱱᱠᱷᱟᱱ ᱵᱟᱭ ᱧᱟᱢ ᱞᱮᱫᱟ᱾ ᱠᱷᱟᱱ ᱫᱟᱨᱠᱷᱟ ᱵᱟᱜᱽᱣᱟᱱ ᱨᱮᱱ ᱢᱟᱹᱞᱤᱭᱮ ᱢᱮᱛᱟᱫᱮᱭᱟ᱾ ᱠᱷᱟᱱ ᱫᱟᱨᱠᱷᱟ ᱵᱟᱜᱽᱣᱟᱱ ᱨᱮᱱ ᱢᱟᱹᱞᱤᱭᱮ ᱢᱮᱛᱟᱫᱮᱭᱟ᱾ ᱧᱮᱞ ᱢᱮ᱾ ᱧᱮᱞ ᱢᱮ᱾ ᱱᱚᱜᱼᱚᱭ ᱯᱮ᱾ ᱱᱚᱜᱼᱚᱭ ᱯᱮ ᱥᱮᱨᱢᱟ᱾ ᱱᱚᱜᱼᱚᱭ ᱯᱮ ᱥᱮᱨᱢᱟ ᱠᱷᱚᱱ᱾ ᱱᱚᱜᱼᱚᱭ ᱯᱮ ᱥᱮᱨᱢᱟ ᱠᱷᱚᱱ᱾ ᱦᱮᱡ ᱠᱟᱛᱮ ᱱᱚᱣᱟ ᱞᱚᱣᱟ ᱫᱟᱨᱮ ᱨᱮ᱾ ᱦᱮᱡ ᱠᱟᱛᱮ ᱱᱚᱣᱟ ᱞᱚᱣᱟ ᱫᱟᱨᱮ ᱨᱮ᱾ ᱡᱚ ᱤᱧ ᱧᱟᱢ ᱵᱟᱲᱟ ᱠᱟᱱᱟ᱾ ᱡᱚ ᱤᱧ ᱧᱟᱢ ᱵᱟᱲᱟ ᱠᱟᱱᱟ᱾ ᱢᱮᱱᱠᱷᱟᱱ ᱵᱟᱹᱧ ᱧᱟᱢ ᱮᱫᱟ᱾ ᱢᱮᱱᱠᱷᱟᱱ ᱵᱟᱹᱧ ᱧᱟᱢ ᱮᱫᱟ᱾ ᱢᱟᱜ ᱜᱤᱰᱤ ᱠᱟᱢ᱾ ᱢᱟᱜ ᱜᱤᱰᱤ ᱠᱟᱢ᱾ ᱪᱟᱜ ᱚᱱᱟ ᱫᱚ᱾ ᱪᱟᱜ ᱚᱱᱟ ᱫᱚ ᱚᱛ ᱦᱚᱸᱭ ᱚᱠᱟᱡ ᱚᱪᱚᱭᱮᱫᱼᱟ᱾ ᱪᱟᱜ ᱚᱱᱟ ᱫᱚ ᱚᱛ ᱦᱚᱸᱭ ᱚᱠᱟᱡ ᱚᱪᱚᱭᱮᱫᱼᱟ᱾ ᱟᱫᱚᱭ ᱨᱚᱲ ᱨᱩᱣᱟᱹᱲ ᱟᱫᱮᱭᱟ᱾ ᱟᱫᱚᱭ ᱨᱚᱲ ᱨᱩᱣᱟᱹᱲ ᱟᱫᱮᱭᱟ᱾ ᱮ ᱵᱟᱵᱟ᱾ ᱮ ᱵᱟᱵᱟ᱾ ᱱᱤᱭᱟᱹ ᱥᱮᱨᱢᱟ ᱦᱚᱸ ᱵᱟᱲᱮ᱾ ᱱᱤᱭᱟᱹ ᱥᱮᱨᱢᱟ ᱦᱚᱸ ᱵᱟᱲᱮ᱾ ᱤᱠᱟᱹ ᱠᱟᱢ᱾ ᱤᱠᱟᱹ ᱠᱟᱢ᱾ ᱟᱹᱣᱨᱤᱧ ᱞᱟ ᱟᱹᱪᱩᱨ ᱟᱨ ᱤᱧ᱾ ᱟᱹᱣᱨᱤᱧ ᱞᱟ ᱟᱹᱪᱩᱨ ᱟᱨᱤᱧ᱾ ᱜᱩᱨᱤᱡ ᱟᱜ ᱦᱟᱹᱵᱤᱡ᱾ ᱜᱩᱨᱤᱡ ᱟᱜ ᱦᱟᱹᱵᱤᱡ᱾ ᱟᱫᱚ ᱦᱤᱡᱩᱜ ᱥᱮᱨᱢᱟ᱾ ᱟᱫᱚ ᱦᱤᱡᱩᱜ ᱥᱮᱨᱢᱟ᱾ ᱡᱚ ᱞᱮᱱᱠᱷᱟᱱ᱾ ᱡᱚ ᱞᱮᱱᱠᱷᱟᱱ᱾ ᱢᱟ ᱵᱩᱜᱤ ᱜᱮ᱾ ᱢᱟ ᱵᱩᱜᱤ ᱜᱮ᱾ ᱵᱟᱝᱠᱷᱟᱱ᱾ ᱵᱟᱝᱠᱷᱟᱱ᱾ ᱫᱚᱢ ᱢᱟᱜ ᱜᱤᱰᱤ᱾ ᱫᱚᱢ ᱢᱟᱜ ᱜᱤᱰᱤ ᱠᱟᱜ ᱜᱮ᱾ ᱦᱟᱞᱮᱞᱩᱭᱟ᱾ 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 ᱱᱚᱰᱮ ᱢᱤᱫᱴᱮᱡ ᱵᱟᱝ ᱡᱚᱜ ᱠᱟᱱ ᱫᱟᱨᱮ ᱨᱮᱭᱟᱜ ᱢᱤᱫᱴᱮᱡ ᱯᱷᱮᱱ ᱠᱟᱛᱷᱟ ᱵᱚᱱ ᱧᱟᱢ ᱠᱮᱫᱟ᱾ ᱟᱨ ᱱᱚᱰᱮ ᱢᱮᱱᱮᱫ ᱠᱟᱱᱟ, ᱟᱫᱚ ᱱᱚᱣᱟ ᱯᱷᱮᱱᱮ ᱞᱟᱹᱭᱟᱫ ᱠᱚᱣᱟ᱾ ᱚᱠᱚᱭ ᱞᱟᱹᱭᱟᱫ ᱠᱚᱣᱟ? ᱡᱤᱥᱩ ᱢᱟᱹᱥᱤ᱾ ᱟᱫᱚ ᱱᱚᱣᱟ ᱯᱷᱮᱱᱮ ᱞᱟᱹᱭᱟᱫ ᱠᱚᱣᱟ, ᱢᱤᱫ ᱦᱚᱲ ᱟᱭᱟᱜ ᱫᱟᱨᱠᱷᱟ ᱵᱟᱜᱟᱱᱮ ᱨᱚᱦᱚᱭ ᱟᱠᱟᱫ, ᱚᱱᱟᱨᱮ ᱢᱤᱫᱴᱮᱱ ᱪᱮᱫ ᱛᱟᱦᱮᱸ ᱠᱟᱱ ᱛᱟᱭᱟ? ᱦᱮᱸ? ᱪᱮᱫ ᱛᱟᱦᱮᱸ ᱠᱟᱱ ᱛᱟᱭᱟ? ᱞᱚᱣᱟ ᱫᱟᱨᱮ᱾ ᱟᱨ ᱢᱟᱹᱞᱤᱠ ᱫᱚ ᱚᱱᱟᱨᱮ ᱦᱮᱡ ᱠᱟᱛᱮ ᱪᱮᱫ ᱮ ᱥᱮᱸᱫᱽᱨᱟᱭ ᱛᱟᱦᱮᱱᱟ? ᱡᱚᱭ ᱥᱮᱸᱫᱽᱨᱟᱭ ᱛᱟᱦᱮᱱᱟ᱾ ᱟᱨ ᱪᱤᱠᱟ ᱧᱟᱢ ᱞᱮᱫ ᱜᱮᱭᱟᱭ? ᱯᱮ ᱥᱮᱨᱢᱟ ᱠᱷᱚᱱ ᱚᱱᱟᱨᱮ ᱦᱮᱡ ᱠᱟᱛᱮ ᱡᱚᱭ ᱪᱤᱠᱟᱭᱮᱫ ᱛᱟᱦᱮᱱᱟᱭ? ᱥᱮᱸᱫᱽᱨᱟᱭᱮᱫ ᱠᱟᱱ ᱛᱟᱦᱮᱱᱟ, ᱡᱮᱢᱚᱱ ᱚᱱᱟᱨᱮ ᱡᱚᱭ ᱧᱟᱢ᱾ ᱢᱮᱱᱠᱷᱟᱱ ᱡᱚ ᱛᱟᱦᱮᱸ ᱠᱟᱱᱟ? ᱵᱟᱝ ᱛᱟᱦᱮᱸ ᱠᱟᱱᱟ᱾ ᱛᱚ ᱚᱸᱰᱮ ᱚᱠᱚᱭᱴᱟᱜ ᱢᱟᱹᱞᱤᱭᱮ ᱛᱟᱦᱮᱸ ᱠᱟᱱ, ᱚᱸᱰᱮ ᱚᱱᱟ ᱧᱮᱞ ᱡᱩᱡᱩᱛᱤᱡ ᱮ ᱛᱟᱦᱮᱸ ᱠᱟᱱ, ᱩᱱᱤ ᱱᱮᱦᱚᱨ ᱟᱫᱮᱭᱟ, ᱦᱚᱸᱜᱼᱚᱭ ᱯᱮ ᱥᱮᱨᱢᱟ ᱠᱷᱚᱱ ᱱᱚᱣᱟ ᱨᱮ ᱡᱚ ᱤᱧ ᱧᱮᱞ ᱵᱟᱲᱟᱭᱮᱫ ᱠᱟᱱᱟ, ᱱᱤᱛ ᱦᱚᱸ ᱵᱟᱝ ᱡᱚᱜ ᱠᱟᱱ᱾ ᱟᱫᱚᱭ ᱢᱮᱛᱟᱭ ᱠᱟᱱᱟ, ᱪᱤᱠᱟ ᱠᱟᱜ ᱢᱮ, ᱪᱤᱠᱟ ᱠᱟᱜ ᱢᱮ, ᱢᱟᱜ ᱜᱤᱰᱤ ᱠᱟᱜ ᱢᱮ᱾ ᱪᱮᱫᱟᱜ ᱚᱱᱟ ᱫᱚ ᱚᱛ ᱦᱚᱸᱭ ᱪᱤᱠᱟᱭ ᱫᱟᱭ? ᱚᱠᱟᱡᱽ ᱵᱚᱱ ᱵᱩᱡᱷᱟᱹᱣᱮᱫ ᱠᱟᱱ ᱜᱮᱭᱟ᱾ ᱚᱠᱟᱡᱽ ᱫᱚ ᱪᱮᱫ ᱠᱟᱱᱟ ᱠᱚ ᱢᱮᱛᱟᱜᱼᱟ? ᱪᱮᱫ ᱠᱟᱹᱢᱤ ᱨᱮᱦᱚᱸ ᱵᱟᱝ ᱞᱟᱜᱟᱜᱼᱟ᱾ ᱦᱟᱞᱮᱞᱩᱭᱟ᱾ ᱱᱚᱣᱟ ᱫᱚ ᱪᱮᱫ ᱚᱛ ᱦᱚᱸᱭ ᱪᱤᱠᱟᱭᱮᱫ ᱠᱟᱱᱟᱭ? ᱚᱠᱟᱡᱽ ᱦᱚᱪᱚᱭᱮᱫ ᱠᱟᱱᱟᱭ᱾ ᱡᱟᱭᱜᱟᱭ ᱮᱥᱮᱫ ᱠᱟᱜᱼᱟ᱾ ᱢᱟᱹᱞᱤᱠ ᱫᱚᱭ ᱚᱱᱠᱟᱭ ᱫᱟ, ᱪᱤᱠᱟᱣ ᱠᱟᱜᱼᱟᱭ? ᱡᱟᱭᱜᱟᱭ ᱮᱥᱮᱫ ᱠᱟᱜᱼᱟ᱾ ᱱᱚᱣᱟ ᱫᱚ ᱟᱣᱩᱴ ᱠᱟᱜ ᱢᱮ᱾ ᱦᱟᱞᱮᱞᱩᱭᱟ᱾ ᱪᱤᱠᱟ ᱠᱟᱜ ᱢᱮ, ᱩᱴᱷᱟᱹᱣ ᱠᱟᱜ ᱢᱮ, ᱠᱟᱴᱨᱟ ᱠᱩᱴᱨᱟᱹ ᱪᱟᱵᱟ ᱠᱟᱜ ᱢᱮ᱾ ᱱᱚᱣᱟ ᱫᱚ ᱱᱚᱰᱮ ᱮᱴᱟᱜᱟᱜ ᱞᱟᱝ ᱪᱤᱠᱟᱭᱟ, ᱨᱚᱦᱚᱭᱟ᱾ ᱦᱟᱞᱮᱞᱩᱭᱟ᱾ ᱦᱟᱞᱮᱞᱩᱭᱟ᱾ ᱢᱮᱱᱠᱷᱟᱱ ᱚᱸᱰᱮᱱᱤᱡ ᱢᱟᱹᱞᱤᱭᱮ ᱢᱮᱱ ᱠᱮᱫᱟ, ᱦᱟᱯᱟᱹᱭ ᱵᱟᱵᱟ, ᱱᱤᱭᱟᱹ ᱥᱮᱨᱢᱟ ᱦᱚᱸ ᱠᱚᱭᱚᱜ ᱦᱚᱨ ᱢᱮ, ᱯᱟᱥᱮᱡ ᱡᱚᱜ᱾ ᱦᱟᱞᱮᱞᱩᱭᱟ᱾ ᱦᱟᱯᱟᱹᱭ ᱜᱩᱨᱤᱡ ᱠᱚᱧ ᱞᱟᱜᱟᱣᱟᱜ ᱨᱮᱜᱮ, ᱫᱟᱜ ᱠᱚᱧ ᱞᱟᱜᱟᱣᱟᱜ ᱨᱮᱜᱮ, ᱱᱚᱰᱮ ᱠᱷᱚᱱ ᱮᱴᱟᱜ ᱨᱤᱧ ᱩᱪᱟᱹᱲ ᱞᱮᱜᱮ, ᱡᱮᱢᱚᱱ ᱯᱟᱥᱮᱡ ᱫᱚ ᱡᱚᱜ, ᱠᱚᱭᱚᱜ ᱦᱚᱨ ᱢᱮ᱾ ᱟᱨ ᱵᱟᱝ ᱡᱚ ᱞᱮᱱᱠᱷᱟᱱ ᱫᱚ ᱢᱟᱜ ᱜᱤᱰᱤ ᱠᱟᱢ ᱵᱩᱜᱤ ᱜᱮᱭᱟ᱾ ᱵᱩᱡᱷᱟᱹᱣ ᱫᱟᱵᱚᱱ? ᱵᱩᱡᱷᱟᱹᱣᱮᱫ ᱠᱟᱱ ᱜᱮᱭᱟᱵᱚᱱ? ᱩᱱᱤ ᱦᱚᱲ ᱫᱚᱭ ᱚᱠᱚᱭ ᱠᱟᱱᱟ? ᱩᱱᱤ ᱫᱟᱨᱮ ᱫᱚᱭ ᱚᱠᱚᱭ ᱠᱟᱱᱟ? ᱟᱵᱚ ᱠᱟᱱᱟ ᱵᱚᱱ᱾ ᱦᱟᱞᱮᱞᱩᱭᱟ, ᱦᱟᱞᱮᱞᱩᱭᱟ᱾ ᱩᱱᱤ ᱫᱟᱨᱮ ᱫᱚᱢ ᱟᱢ ᱠᱟᱱᱟ᱾ ᱥᱚ ᱫᱩᱞᱟᱹᱲᱤᱭᱟᱹ, ᱢᱟᱹᱞᱤ ᱫᱚ ᱡᱤᱥᱩ ᱢᱟᱹᱥᱤ ᱠᱟᱱᱟᱭ᱾ ᱟᱨ ᱢᱟᱹᱞᱤᱠ ᱫᱚ ᱤᱥᱚᱨ ᱠᱟᱱᱟᱭ᱾ ᱤᱥᱚᱨ ᱫᱚ ᱟᱢ ᱨᱮ ᱡᱚᱭ ᱧᱮᱞᱮᱫ ᱠᱟᱱᱟ᱾ ᱢᱮᱱᱠᱷᱟᱱ ᱢᱟᱹᱞᱤ ᱚᱸᱰᱮ ᱢᱮᱱᱟᱭ, ᱩᱱᱤ ᱫᱚ ᱟᱹᱰᱤ ᱫᱷᱟᱣ ᱟᱢᱮ ᱵᱩᱡᱷᱟᱹᱣ ᱠᱚᱣᱟᱢ ᱠᱟᱱᱟ, ᱟᱹᱰᱤ ᱫᱷᱟᱣ ᱟᱢ ᱞᱟᱹᱜᱤᱫ ᱦᱩᱫᱤᱥᱮᱫ ᱠᱟᱱᱟ, ᱢᱮᱱᱠᱷᱟᱱ ᱟᱢ ᱫᱚ ᱮᱱᱦᱚᱸ ᱵᱟᱢ ᱯᱷᱮᱨᱟᱜ ᱠᱟᱱᱟ᱾ ᱦᱟᱞᱮᱞᱩᱭᱟ, ᱦᱟᱞᱮᱞᱩᱭᱟ᱾ ᱮᱱᱦᱚᱸ ᱟᱢ ᱫᱚ ᱤᱱᱟᱹ ᱡᱟᱭᱜᱟ ᱨᱮᱜᱮ ᱢᱮᱱᱟᱢᱟ᱾ ᱚᱱᱟ ᱨᱮᱭᱟᱜ ᱢᱟᱱᱮ ᱫᱚ ᱱᱚᱣᱟ ᱠᱟᱱᱟ, ᱡᱮᱢᱚᱱ ᱟᱢᱮᱢ ᱢᱚᱱᱮᱢ ᱟᱹᱪᱩᱨ ᱟᱨ ᱢᱤᱫ ᱫᱚᱢ᱾ ᱦᱟᱞᱮᱞᱩᱭᱟ᱾ ᱡᱮᱢᱚᱱ ᱚᱱᱟᱴᱟᱜ ᱡᱟᱭᱜᱟ ᱠᱷᱚᱱᱮᱢ ᱵᱮᱨᱮᱫᱚᱜ᱾ ᱟᱨ ᱚᱱᱟᱛᱮ ᱯᱟᱥᱴᱚᱨ ᱟᱭᱢᱟ ᱫᱷᱟᱣ ᱟᱯᱮ ᱦᱚᱭᱛᱳ ᱥᱠᱩᱞ ᱠᱟᱜ ᱯᱮᱭᱟ ᱚᱠᱚᱭ ᱠᱚᱪᱚ ᱫᱟᱜ ᱮ ᱞᱟᱜᱟᱣᱟᱜ ᱠᱟᱱᱟ, ᱦᱮᱸ ᱥᱮ ᱵᱟᱝ? ᱵᱩᱡᱷᱟᱹᱣ ᱯᱮ ᱠᱟᱱᱟᱭ᱾ ᱦᱟᱞᱮᱞᱩᱭᱟ᱾ ᱫᱟᱜ ᱮ ᱞᱟᱜᱟᱣᱟᱜ ᱠᱟᱱᱟ, ᱜᱩᱨᱤᱡ ᱟᱜ ᱠᱟᱱᱟᱭ᱾ ᱜᱩᱨᱤᱡ ᱜᱚᱵᱨᱟ ᱢᱟᱱᱮ ᱵᱩᱡᱷᱟᱹᱣ ᱠᱟᱱ ᱯᱮ? ᱜᱚᱵᱨᱟᱭ ᱞᱟᱜᱟᱣᱟᱜ ᱠᱟᱱᱟ, ᱯᱟᱥᱮᱡ ᱡᱚ᱾ ᱦᱟᱞᱮᱞᱩᱭᱟ᱾ ᱢᱮᱱᱠᱷᱟᱱ ᱫᱩᱞᱟᱹᱲᱤᱭᱟᱹ, ᱚᱱᱟ ᱤᱭᱟᱹ ᱛᱮᱜᱮ ᱡᱤᱥᱩ ᱢᱟᱹᱥᱤ ᱫᱚ ᱵᱟᱵᱟ ᱴᱷᱮᱱᱮ ᱱᱮᱦᱚᱨᱚᱜ ᱠᱟᱱᱟ᱾ ᱮᱱᱛᱮ ᱡᱤᱥᱩ ᱢᱟᱹᱥᱤ ᱜᱮ ᱵᱟᱰᱟᱭᱟ ᱤᱧ ᱫᱚ ᱩᱱᱤ ᱞᱟᱹᱜᱤᱫ ᱤᱧ ᱪᱤᱠᱟᱣ ᱠᱟᱱᱟ, ᱜᱚᱡ ᱠᱟᱱᱟᱹᱧ, ᱩᱱᱤ ᱞᱟᱹᱜᱤᱫ ᱤᱧ ᱠᱩᱨᱩᱥ ᱠᱟᱱᱟ, ᱩᱱᱤ ᱞᱟᱹᱜᱤᱫ ᱤᱧ ᱥᱟᱱᱫᱟᱣ ᱦᱚᱪᱚ ᱠᱟᱱᱟ, ᱩᱱᱤ ᱞᱟᱹᱜᱤᱫ ᱤᱧ ᱫᱟᱞ ᱦᱚᱪᱚ ᱠᱟᱱᱟ, ᱩᱱᱤ ᱞᱟᱹᱜᱤᱫ ᱤᱧ ᱵᱮᱢᱟᱱᱩᱛ ᱦᱚᱪᱚ ᱠᱟᱱᱟ, ᱩᱱᱤ ᱞᱟᱹᱜᱤᱫ ᱤᱧ ᱫᱚ ᱡᱟᱹᱱᱩᱢ ᱴᱩᱯᱨᱤ ᱠᱚ ᱦᱚᱨᱚᱜ ᱠᱟᱣᱫᱤᱧᱟ᱾ ᱵᱟᱵᱟ, ᱤᱧ ᱫᱚ ᱩᱱᱤᱧ ᱫᱩᱞᱟᱹᱲ ᱫᱮ ᱠᱟᱱᱟ᱾ ᱦᱟᱞᱮᱞᱩᱭᱟ᱾ ᱟᱨ ᱚᱱᱟᱛᱮ ᱚᱰᱟᱨ ᱵᱟᱭ ᱮᱢ ᱜᱚᱫ ᱫᱟ᱾ ᱦᱟᱞᱮᱞᱩᱭᱟ᱾ ᱟᱨ ᱠᱷᱟᱱ ᱟᱢ ᱟᱵᱚ ᱢᱩᱫᱽ ᱨᱮ ᱚᱠᱚᱭ ᱪᱚᱢ ᱥᱟᱹᱛ ᱠᱚᱜᱼᱟ᱾ ᱟᱵᱚ ᱢᱩᱫᱽᱨᱮ ᱚᱠᱚᱭ ᱪᱚᱝ ᱥᱟᱹᱛ ᱠᱚᱜᱼᱟ, ᱢᱮᱱᱠᱷᱟᱱ ᱡᱤᱥᱩ ᱢᱟᱹᱥᱤ ᱱᱤᱛ ᱦᱚᱸᱭ ᱠᱷᱩᱲᱩᱢᱚᱜ ᱠᱟᱱᱟ ᱟᱢ ᱞᱟᱹᱜᱤᱫ᱾ ᱦᱟᱞᱮᱞᱩᱭᱟ, ᱦᱟᱞᱮᱞᱩᱭᱟ᱾ ᱮᱱᱛᱮ ᱡᱤᱥᱩ ᱢᱟᱹᱥᱤ ᱜᱮ ᱚᱱᱟ ᱦᱟᱨᱠᱮᱛ ᱥᱟᱥᱮᱛ ᱫᱚᱭ ᱪᱤᱠᱟᱹᱣ ᱠᱟᱜᱼᱟᱭ, ᱥᱟᱦᱟᱣ ᱠᱟᱜᱼᱟᱭ, ᱟᱨ ᱮᱴᱟᱜ ᱦᱚᱲ ᱫᱚ ᱵᱟᱭ ᱥᱟᱦᱟᱣ ᱠᱟᱜᱼᱟ, ᱩᱱᱤ ᱥᱟᱦᱟᱣ ᱠᱟᱜᱼᱟ᱾ ᱚᱱᱟᱛᱮ ᱢᱮᱱᱮᱫ ᱠᱟᱱᱟ, ᱟᱫᱚ ᱵᱟᱝ ᱡᱚ ᱞᱮᱱᱠᱷᱟᱱ ᱫᱚ ᱵᱩᱜᱤ ᱜᱮᱭᱟ᱾ ᱡᱤᱥᱩ ᱢᱟᱹᱥᱤ ᱦᱚᱸ ᱮᱱᱛᱮ